ᱡᱟᱦᱟᱸᱭ ᱡᱟᱱᱟᱢ ᱠᱮᱫ ᱢᱮᱭᱟ, ᱩᱱᱤ ᱜᱚ ᱵᱟᱵᱟ ᱥᱟᱶᱛᱮ ᱡᱩᱫᱤ ᱟᱢ ᱥᱟᱹᱜᱟᱹᱭ ᱡᱚᱯᱲᱟᱣ ᱠᱟᱛᱮ ᱵᱟᱢ ᱫᱚᱦᱚᱭᱟ, ᱛᱚ ᱚᱴᱳᱢᱮᱴᱤᱠ ᱫᱚ ᱵᱟᱝ ᱦᱩᱭᱩᱜᱼᱟ, ᱩᱱᱤ ᱡᱟᱱᱟᱢ ᱠᱟᱜ ᱢᱮ ᱨᱮᱦᱚᱸ᱾ ᱢᱟᱥᱮ ᱟᱢ ᱟᱞᱚᱢ ᱧᱮᱞᱮᱭᱟ, ᱧᱮᱞ ᱢᱮ ᱟᱢ ᱜᱚᱜᱚ ᱫᱩᱞᱟᱹᱲ ᱟᱢᱟᱭ ᱥᱮ ᱵᱟᱭ ᱫᱩᱞᱟᱹᱲ ᱟᱢᱟ? ᱦᱮᱸ ᱛᱚ᱾ ᱟᱨ ᱯᱷᱤᱨ ᱡᱩᱫᱤ ᱟᱢ ᱦᱚᱸ ᱡᱩᱫᱤ ᱟᱢ ᱜᱚᱜᱚ ᱵᱟᱭ ᱫᱩᱞᱟᱹᱲ ᱟᱢᱟ, ᱦᱤᱨᱠᱟᱹ ᱟᱢᱟ, ᱯᱷᱤᱨ ᱧᱮᱞᱟᱢ ᱩᱱᱤ ᱥᱟᱶᱛᱮ ᱯᱷᱤᱨ ᱥᱟᱹᱜᱟᱹᱭ ᱦᱚᱸ ᱵᱟᱝ ᱛᱟᱦᱮᱱᱟ, ᱡᱟᱦᱟᱸᱭ ᱡᱟᱱᱟᱢ ᱠᱟᱜ ᱢᱮᱭᱟ᱾ ᱛᱚ ᱚᱠᱟ ᱦᱚᱸ ᱟᱡ ᱟᱡ ᱛᱮᱫᱚ ᱵᱟᱝ ᱛᱟᱦᱮᱱ ᱠᱟᱱᱟ, ᱚᱴᱳᱢᱮᱴᱤᱠ ᱫᱚ ᱵᱟᱝ ᱵᱮᱱᱟᱜ ᱠᱟᱱᱟ᱾ ᱦᱚᱨ ᱡᱟᱭᱜᱟ ᱨᱮ ᱡᱟᱦᱟᱱᱟᱜ ᱵᱟᱝ ᱡᱟᱦᱟᱱᱟᱜ ᱠᱟᱨᱚᱱ ᱛᱟᱦᱮᱱ ᱠᱟᱱᱟ᱾ ᱜᱚᱜᱚ ᱵᱟᱵᱟ ᱦᱚᱸ ᱚᱱᱟ ᱩᱭᱦᱟᱹᱨ ᱛᱮᱜᱮ᱾ ᱢᱟᱱᱮ ᱚᱱᱠᱟ ᱞᱤᱧ, ᱱᱤᱭᱟᱹ ᱞᱤᱧ ᱢᱮᱱᱟ ᱡᱮ ᱱᱤᱛᱚᱜ ᱢᱟᱱᱮ ᱟᱵᱮᱱᱟᱜ ᱡᱟᱦᱟᱸ ᱠᱟᱛᱷᱟ ᱠᱚ ᱥᱮ ᱢᱟᱱᱮ ᱟᱹᱰᱤ ᱪᱮᱦᱨᱟ ᱜᱮᱞᱤᱧ ᱵᱩᱡᱟ᱾ ᱢᱟᱱᱮ ᱱᱤᱛᱚᱜ ᱡᱟᱦᱟᱸ ᱛᱤᱱᱟᱹᱜ ᱨᱤᱯᱳর্ᱴᱟᱨ ᱠᱚ ᱢᱮᱱᱟᱜ ᱠᱚ ᱛᱟᱵᱚᱱᱟ ᱟᱵᱚᱨᱮᱱ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱠᱚ ᱠᱟᱹᱢᱤᱭᱮᱫ ᱛᱟᱵᱚᱱᱟ, ᱟᱵᱮᱱᱟᱜ ᱠᱟᱛᱷᱟ ᱛᱮ ᱨᱟᱹᱜᱤ ᱨᱮᱱᱟᱜ ᱫᱚ ᱠᱳᱱᱳ ᱤᱭᱟᱹ ᱵᱟᱹᱱᱩᱜᱼᱟ, ᱦᱮᱸ ᱥᱮ ᱵᱟᱝ? ᱛᱚ ᱟᱵᱮᱱᱟᱜ ᱩᱭᱦᱟᱹᱨ ᱟᱞᱟᱫᱟ, ᱩᱱᱠᱩᱣᱟᱜ ᱩᱭᱦᱟᱹᱨ ᱟᱞᱟᱫᱟ, ᱦᱮᱸ ᱥᱮ ᱵᱟᱝ? ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱟ, ᱠᱤᱱᱛᱩ ᱩᱱ ᱴᱷᱮᱱ ᱠᱷᱚᱱ ᱪᱮᱫ ᱵᱷᱟᱞᱮ ᱪᱮᱫ ᱧᱟᱢᱚᱜ ᱠᱟᱱᱟ, ᱚᱱᱟ ᱧᱮᱞ ᱫᱚᱨᱠᱟᱨ, ᱦᱮᱸ ᱥᱮ ᱵᱟᱝ? ᱵᱟᱝ ᱥᱚᱢᱟᱱᱟ᱾ ᱦᱮᱸ, ᱛᱚ ᱚᱱᱟ ᱧᱮᱞ ᱫᱚᱨᱠᱟᱨ, ᱠᱤᱱᱛᱩ ᱡᱷᱚᱛᱚ ᱦᱚᱲᱟᱜ ᱜᱮ ᱱᱮᱜᱮᱴᱤᱵᱷ ᱯᱚᱡᱤᱴᱤᱵᱷ ᱵᱟᱱᱟᱨ ᱜᱮ ᱛᱟᱦᱮᱱᱟ, ᱠᱤᱱᱛᱩ ᱵᱷᱟᱜᱮᱭᱟᱜ ᱧᱮᱞ ᱢᱮᱥᱮ, ᱵᱷᱟᱜᱮ ᱜᱮᱢ ᱵᱩᱡᱷᱟᱹᱣ ᱮᱸᱰᱮᱠᱷᱟᱱ, ᱦᱮᱸ ᱥᱮ ᱵᱟᱝ? ᱟᱨ ᱟᱞᱮ ᱫᱚᱢ ᱵᱟᱲᱟᱭᱟ, ᱟᱞᱮ ᱫᱚ ᱡᱩᱠᱛᱤ ᱜᱮ ᱢᱤᱫ ᱴᱷᱮᱡ ᱞᱮᱭᱟ᱾ ᱟᱞᱮ ᱫᱚ ᱛᱮᱦᱮᱧ ᱟᱵᱚ ᱥᱚᱧᱡᱚᱭ ᱵᱟᱹᱵᱩ ᱢᱮᱱ ᱢᱮ, ᱛᱟᱨᱟᱥ ᱢᱮᱱ ᱢᱮ, ᱦᱮᱸ ᱥᱮ, ᱦᱟᱹᱨᱭᱟᱹᱲ ᱢᱮᱱ ᱢᱮ, ᱢᱟᱨᱥᱟᱞ ᱢᱮᱱ ᱢᱮ, ᱥᱟᱨᱡᱚᱢ ᱫᱟ ᱢᱮᱱ ᱢᱮ, ᱡᱟᱦᱟᱸᱭ ᱜᱮ ᱢᱮᱱᱟᱜ ᱠᱟᱜ ᱠᱚ, ᱡᱟᱦᱟᱸ ᱯᱚᱱᱚᱛ ᱨᱮᱜᱮ ᱢᱮᱱᱟᱜ ᱠᱟᱜ ᱠᱚ, ᱟᱞᱮᱭᱟᱜ ᱧᱟᱯᱟᱢ ᱠᱚᱦᱚᱸ ᱵᱟᱝ ᱦᱩᱭ ᱠᱟᱱᱟ ᱟᱹᱰᱤ ᱜᱟᱱ ᱦᱚᱲ ᱥᱟᱶᱛᱮ᱾ ᱮᱱᱛᱮ ᱟᱞᱮ ᱦᱩᱫᱤᱥ ᱢᱤᱫ ᱴᱷᱮᱡ ᱟᱠᱟᱫ ᱞᱮᱭᱟ᱾ ᱪᱮᱫᱟᱜ ᱥᱮ ᱟᱞᱮᱭᱟᱜ ᱠᱟᱛᱷᱟ ᱛᱤᱥ ᱨᱮᱦᱚᱸ ᱟᱸᱡᱚᱢ ᱢᱮ ᱟᱢ, ᱡᱮ ᱟᱞᱮ ᱵᱟᱫᱟ ᱵᱟᱫᱤ ᱵᱟᱹᱱᱩᱜ ᱞᱮᱭᱟ᱾ ᱪᱮᱫᱟᱜ ᱥᱮ ᱟᱞᱮ ᱢᱟ ᱥᱟᱪᱟᱭ ᱨᱮ ᱢᱮᱱᱟᱜᱼᱟ, ᱡᱟᱦᱟᱸ ᱛᱤᱱᱟᱹᱜ ᱥᱟᱪᱟᱭ ᱨᱮ ᱥᱟᱹᱨᱤᱭᱟᱜ ᱨᱮ ᱛᱟᱦᱮᱱᱟ ᱵᱟᱝ, ᱛᱚ ᱯᱷᱤᱨ ᱟᱢ ᱫᱚ ᱵᱮᱱᱟᱣ ᱵᱟᱝ ᱞᱟᱜᱟᱣ ᱟᱢᱟ, ᱠᱟᱞᱯᱚᱱᱤᱠ ᱵᱟᱝ ᱞᱟᱜᱟᱣ ᱟᱢᱟ᱾ ᱟᱨ ᱥᱟᱹᱨᱤᱭᱟᱜ ᱫᱚ ᱥᱟᱹᱨᱤᱭᱟᱜ ᱜᱮ, ᱪᱟᱦᱮ ᱡᱟᱦᱟᱸᱭ ᱜᱮ ᱨᱚᱲ, ᱤᱧ ᱨᱚᱲ ᱪᱟᱦᱮ ᱩᱱᱤ ᱨᱚᱲ ᱪᱟᱦᱮ ᱦᱟᱹᱱᱤ ᱨᱚᱲ, ᱤᱧ ᱵᱟᱲᱟᱭᱟ ᱡᱮ ᱥᱚᱧᱡᱚᱭ ᱵᱟᱹᱵᱩ ᱚᱱᱠᱟᱱᱟᱜ ᱠᱟᱛᱷᱟ ᱵᱟᱭ ᱨᱚᱲᱟ ᱛᱤᱥ ᱦᱚᱸ, ᱡᱟᱦᱟᱸ ᱫᱚ ᱢᱟᱱᱮ ᱵᱮᱡᱩᱠᱛᱤ ᱠᱟᱛᱷᱟ ᱠᱟᱱᱟ᱾ ᱚᱱᱠᱟᱱᱟᱜ ᱵᱟᱭ ᱨᱚᱲᱟ ᱡᱟᱦᱟᱸ ᱫᱚ ᱟᱱᱞᱚᱡᱤᱠ ᱠᱟᱛᱷᱟ ᱠᱟᱱᱟ᱾ ᱚᱱᱠᱟᱱᱟᱜ ᱵᱟᱭ ᱨᱚᱲᱟ ᱡᱮ ᱯᱷᱮᱨ ᱢᱚᱱ ᱜᱚᱲᱦᱚᱱ ᱠᱟᱛᱷᱟ ᱦᱩᱭᱩᱜᱼᱟ᱾ ᱟᱨ ᱤᱧ ᱚᱸᱰᱮ ᱯᱷᱮᱨ ᱵᱟᱝ ᱨᱮᱱᱟᱜ ᱠᱟᱛᱷᱟ ᱜᱮ ᱵᱟᱹᱱᱩᱜ ᱟᱱᱟ, ᱪᱤᱠᱟᱹᱛᱤᱧ ᱵᱟᱝ ᱛᱟᱭᱟ? ᱯᱷᱮᱨ ᱱᱚᱣᱟ ᱟᱞᱚᱢ ᱩᱭᱦᱟᱹᱨᱟ, ᱥᱮ ᱚᱱᱟ ᱟᱞᱚ ᱠᱚ ᱩᱭᱦᱟᱹᱨ ᱢᱟ ᱦᱚᱲ ᱡᱮ, "ᱚ, ᱥᱚᱧᱡᱚᱭ ᱵᱟᱹᱵᱩ ᱛᱟᱠᱚ ᱫᱚ ᱟᱠᱚ ᱫᱚ ᱜᱟᱛᱮ ᱠᱟᱱᱟ ᱠᱚ ᱯᱟᱪᱮᱫ, ᱚᱱᱟ ᱠᱷᱟᱹᱛᱤᱨ᱾" ᱵᱟᱝ ᱠᱟᱱᱟᱞᱮ᱾ ᱜᱟᱛᱮ ᱛᱟᱦᱮᱸ ᱜᱮ ᱵᱟᱞᱮ ᱛᱟᱦᱮᱸ ᱞᱮᱱᱟ᱾ ᱟᱞᱮ ᱵᱤᱪᱟᱹᱨ ᱫᱷᱟᱨᱟ ᱢᱤᱫ ᱴᱷᱮᱡ ᱠᱟᱜ ᱞᱮᱭᱟ᱾ ᱟᱞᱮ ᱜᱟᱞᱢᱟᱨᱟᱣ ᱜᱮ ᱢᱤᱫ ᱴᱷᱮᱡ ᱠᱟᱜ ᱞᱮᱭᱟ᱾ ᱡᱩᱠᱛᱤ ᱛᱮ ᱢᱮᱱ ᱦᱩᱭᱩᱜ ᱤᱧ ᱦᱚᱸ ᱡᱟᱦᱟᱱᱟᱜ ᱤᱧ ᱞᱟᱹᱭ, ᱤᱧ ᱦᱚᱸ ᱡᱟᱦᱟᱱᱟᱜ ᱤᱧ ᱞᱟᱹᱭᱟ, ᱩᱱᱠᱩ ᱵᱟᱝ ᱵᱟᱠᱚ ᱢᱮᱱ ᱫᱟᱲᱮᱭᱟᱜᱼᱟ᱾ ᱪᱤᱠᱟᱹᱭᱟ, ᱪᱤᱠᱟᱹᱛᱮ ᱵᱟᱝᱟ? ᱥᱟᱹᱨᱤᱭᱟᱜ ᱫᱚ ᱟᱨ ᱪᱮᱫ ᱞᱮᱠᱟᱛᱮ ᱟᱨᱦᱚᱸ ᱮᱲᱮ ᱦᱚᱪᱚᱭᱟ? ᱥᱟᱹᱨᱤᱭᱟᱜ ᱫᱚ ᱥᱟᱹᱨᱤ ᱥᱟᱹᱨᱤ ᱠᱟᱱ ᱜᱮᱭᱟ᱾ ᱟᱞᱮ ᱠᱚᱣᱟᱜ ᱦᱮᱸ, ᱤᱧ ᱛᱤᱨᱮ ᱠᱟᱣᱩᱱᱴᱟᱨ ᱫᱟᱲᱮᱭᱟᱜᱼᱟ? ᱤᱧ ᱡᱩᱫᱤᱧ ᱢᱮᱛᱟᱭᱟ, "ᱥᱚᱧᱡᱚᱭ ᱵᱟᱹᱵᱩ, ᱤᱧ ᱫᱩᱧ ᱚᱴᱟᱝ ᱫᱟᱲᱮᱭᱟᱜᱼᱟ", ᱛᱟᱦᱚᱞᱮ ᱢᱤᱛᱟᱹᱧᱟ, "ᱨᱚᱵᱤᱱ ᱫᱟ, ᱪᱤᱠᱟᱹᱛᱮᱢ ᱚᱴᱟᱝ ᱫᱟᱲᱮᱭᱟᱜᱼᱟ? ᱠᱟᱹᱴᱤᱡ ᱚᱴᱟᱝ ᱠᱟᱛᱮ ᱩᱫᱩᱜ ᱟᱞᱮ ᱢᱮ᱾" ᱤᱧ ᱫᱩᱧ ᱢᱮᱱᱟ ᱡᱮ ᱵᱟᱝ, ᱤᱧ ᱫᱚ ᱡᱟᱦᱟᱸ ᱛᱤᱱᱟᱹᱜ ᱜᱮ ᱟᱢ ᱵᱚᱸᱜᱟ ᱦᱚᱦᱚᱣᱟᱭ ᱢᱮ, ᱛᱟᱹᱯᱤᱧᱚᱜ ᱢᱮ, ᱦᱮᱸ, ᱵᱟᱠᱷᱮᱲ ᱢᱮ, ᱰᱚᱵᱚᱜ ᱢᱮ, ᱚᱢᱵᱟᱜᱚᱜ ᱢᱮ, ᱟᱹᱠᱷᱲᱩᱢᱚᱜ ᱢᱮ, ᱟᱢ ᱵᱟᱢ ᱚᱴᱟᱝ ᱫᱟᱲᱮᱭᱟᱜᱼᱟ᱾ ᱚᱴᱟᱝᱚᱜ ᱞᱟᱹᱜᱤᱫ ᱡᱟᱦᱟᱱᱟᱜ ᱵᱟᱝ ᱡᱟᱦᱟᱱᱟᱜ ᱢᱤᱫᱴᱮᱱ ᱥᱟᱯᱳᱨᱴ ᱫᱚᱨᱠᱟᱨᱚᱜ ᱠᱟᱱᱟ, ᱡᱟᱦᱟᱱᱟᱜ ᱵᱟᱝ ᱡᱟᱦᱟᱱᱟᱜ ᱢᱤᱫᱴᱮᱱ ᱫᱚᱨᱠᱟᱨᱚᱜᱼᱟ, ᱛᱚᱵᱮ ᱜᱮ ᱟᱢᱮᱢ ᱚᱴᱟᱝ ᱫᱟᱲᱮᱭᱟᱜᱼᱟ᱾ ᱦᱮᱸ᱾ ᱛᱚᱠᱷᱚᱱ ᱪᱮᱫ ᱥᱚᱧᱡᱚᱭ ᱵᱟᱹᱵᱩᱭ ᱢᱮᱱᱟ ᱡᱮ, "ᱵᱟᱝ ᱨᱚᱵᱤᱱ ᱫᱟ, ᱱᱚᱣᱟ ᱫᱚ ᱮᱲᱮ ᱠᱟᱛᱷᱟᱢ ᱞᱟᱹᱭ ᱠᱮᱫᱟ"? ᱱᱚᱣᱟ ᱵᱟᱭ ᱢᱮᱱ ᱫᱟᱲᱮᱭᱟᱜᱼᱟ᱾ ᱦᱮᱸ᱾ ᱡᱟ ᱱᱤᱛ ᱜᱮᱢ ᱫᱷᱟᱹᱲ ᱦᱚᱪᱚ ᱞᱟᱹᱜᱤᱫ᱾ ᱦᱮᱸ ᱛᱚ᱾ ᱛᱚ ᱜᱚᱝᱠᱮ, ᱩᱱᱠᱩ ᱡᱟᱦᱟᱸᱭ ᱠᱚ ᱢᱮᱱᱴᱟᱞᱤᱴᱤ ᱥᱚᱢᱚᱥᱥᱟ ᱠᱟᱱᱟ ᱠᱚ, ᱦᱮᱸ ᱥᱮ ᱵᱟᱝ? ᱛᱚ ᱩᱱᱠᱩ ᱞᱟᱹᱜᱤᱫ ᱫᱟᱣᱟ ᱨᱟᱱ ᱫᱚ ᱚᱠᱟ ᱨᱮᱵᱮᱱ ᱧᱟᱢ ᱮᱫᱟ? ᱚᱠᱟ ᱨᱮᱵᱮᱱ ᱱᱩᱠᱩᱣᱟᱜ ᱨᱟᱱ ᱫᱚ, ᱦᱮᱸ᱾ ᱱᱩᱠᱩᱣᱟᱜ ᱨᱟᱱ ᱫᱚ ᱟᱵᱚ ᱠᱚᱨᱮᱱ ᱜᱮ ᱥᱟᱭᱠᱳᱞᱚᱡᱤᱥᱴ ᱢᱮᱱᱟᱜ ᱟᱠᱟᱫ ᱠᱚᱣᱟ, ᱥᱟᱭᱠᱮᱴᱨᱤᱭᱟ ᱢᱮᱱᱟᱜ ᱟᱠᱟᱫ ᱠᱚᱣᱟ᱾ ᱦᱮᱸ᱾ ᱛᱚ ᱱᱩᱠᱩ ᱥᱟᱭᱠᱳᱞᱚᱡᱤᱥᱴ ᱰᱚᱠᱴᱚᱨ ᱟᱵᱚ ᱟᱹᱰᱤ ᱜᱟᱱ ᱩᱯᱨᱩᱢ ᱢᱮᱱᱟᱜ ᱛᱟᱵᱚᱱ, ᱟᱹᱰᱤ ᱜᱟᱱ ᱦᱚᱲ ᱴᱷᱮᱱ ᱟᱵᱚᱣᱟᱜ ᱩᱯᱨᱩᱢ ᱢᱮᱱᱟᱜᱼᱟ, ᱟᱹᱰᱤ ᱜᱟᱱ ᱦᱚᱲ ᱟᱵᱚ ᱵᱟᱲᱟᱭ ᱠᱚᱣᱟ ᱵᱚ᱾ ᱦᱮᱸ, ᱡᱟᱦᱟᱸ ᱫᱚ ᱥᱟᱭᱠᱳᱞᱚᱡᱤᱥᱴ ᱠᱟᱱᱟ ᱠᱚ, ᱡᱟᱦᱟᱸ ᱫᱚ ᱦᱟᱛᱟᱝ ᱟᱨ ᱱᱟᱨᱵᱷ ᱠᱚ ᱧᱮᱞᱟ ᱠᱚ, ᱱᱚᱣᱟ ᱨᱤᱞᱮᱴᱮᱰ ᱨᱩᱣᱟᱹ ᱠᱚᱠᱚ ᱧᱮᱞᱟ ᱠᱚ, ᱥᱮ ᱟᱡᱟᱨ ᱠᱚᱠᱚ ᱧᱮᱞᱟ ᱠᱚ, ᱮᱠᱪᱩᱭᱮᱞ᱾ ᱚᱱᱟ ᱫᱚ ᱦᱩᱭᱩᱜ ᱠᱟᱱᱟ ᱡᱟᱦᱟᱸᱭᱟᱜ ᱚᱱᱠᱟᱱᱟᱜ ᱩᱭᱦᱟᱹᱨ ᱦᱩᱫᱤᱥ ᱢᱮᱱᱟᱜ ᱛᱟᱭᱟ ᱥᱮ ᱡᱟᱦᱟᱸ ᱚᱱᱠᱟᱭ ᱵᱩᱡᱷᱟᱹᱣᱮᱫᱼᱟ, ᱚᱱᱟ ᱫᱚ ᱠᱟᱣᱩᱱᱥᱤᱞᱤᱝ ᱛᱟᱞᱟ ᱛᱮᱜᱮ ᱵᱩᱡᱩᱜᱚᱜᱼᱟ ᱡᱮ ᱩᱱᱤ ᱚᱠᱟ ᱥᱴᱮᱡᱽ ᱨᱮ ᱢᱮᱱᱟᱭᱟ ᱟᱨ ᱪᱮᱫ ᱧᱟᱢ ᱠᱟᱫᱮᱭᱟ᱾ ᱩᱱᱤᱭᱟᱜ ᱯᱮᱱᱤᱠ ᱮᱴᱮᱠ ᱢᱮᱱᱟᱜ ᱛᱟᱭᱟ ᱥᱮ ᱩᱱᱤ ᱫᱚ ᱰᱤᱥᱚᱨᱰᱟᱨ ᱢᱮᱱᱟᱜ ᱛᱟᱭᱟ᱾ ᱰᱤᱥᱚᱨᱰᱟᱨ ᱫᱚ ᱮᱠᱪᱩᱭᱮᱞᱤ ᱦᱩᱭᱩᱜ ᱠᱟᱱᱟ ᱵᱚᱛᱚᱨ᱾ ᱟᱨ ᱯᱮᱱᱤᱠ ᱮᱴᱮᱠ ᱫᱚ ᱦᱩᱭᱩᱜ ᱠᱟᱱᱟ ᱮᱠᱪᱩᱭᱮᱞ ᱡᱟᱦᱟᱸ ᱫᱚ ᱦᱟᱭ ᱴᱮᱱᱥᱚᱱ, ᱡᱟᱦᱟᱸᱭ ᱠᱚ ᱦᱟᱭ ᱴᱮᱱᱥᱚᱱ ᱨᱮᱠᱚ ᱪᱟᱞᱟᱜ ᱟᱠᱚ, ᱰᱤᱯᱨᱮᱥᱚᱱ ᱨᱮᱠᱚ ᱪᱟᱞᱟᱜ ᱟᱠᱚ, ᱦᱮᱸ ᱥᱮ? ᱚᱱᱟ ᱠᱷᱚᱱ ᱜᱮ ᱟᱢ ᱴᱷᱤᱠᱟᱹ ᱫᱟᱲᱮᱭᱟᱜᱼᱟᱢ ᱡᱮ ᱚᱱᱟ ᱚᱠᱟ ᱥᱴᱮᱡᱽ ᱨᱮ ᱢᱮᱱᱟᱭᱟ, ᱟᱭᱟᱜ ᱜᱟᱞᱢᱟᱨᱟᱣ, ᱟᱭᱟᱜ ᱵᱮᱵᱚᱦᱟᱨ, ᱟᱭᱟᱜ ᱚᱝᱜᱚ ᱵᱷᱚᱝᱜᱤ, ᱟᱭᱟᱜ ᱯᱷᱮᱥᱤᱭᱟᱞ ᱮᱠᱥᱯᱨᱮᱥᱚᱱ, ᱦᱮᱸ ᱥᱮ? ᱟᱭᱟᱜ ᱡᱚᱢ ᱧᱩ ᱡᱟᱹᱯᱤᱫ, ᱟᱭᱟᱜ ᱫᱤᱱ ᱪᱚᱨᱪᱟ ᱨᱮᱱᱟᱜ ᱡᱟᱦᱟᱸ ᱠᱟᱹᱢᱤ ᱦᱚᱨᱟ, ᱚᱱᱟ ᱠᱷᱚᱱ ᱜᱮᱢ ᱴᱷᱤᱠᱟᱹᱭᱟ ᱩᱱᱤ ᱚᱠᱟ ᱥᱴᱮᱡᱽ ᱨᱮ ᱢᱮᱱᱟᱭ ᱠᱟᱫᱮᱭᱟ᱾ ᱦᱮᱸ᱾ ᱚᱱᱟ ᱨᱮᱜᱮᱢ ᱵᱩᱡᱷᱟᱹᱣᱟ᱾ ᱛᱚ ᱚᱱᱮ ᱚᱱᱠᱟ ᱜᱮ ᱡᱟᱦᱟᱸ ᱠᱚ ᱢᱮᱫ ᱡᱟᱹᱯᱤᱫ ᱠᱟᱛᱮ ᱵᱚ ᱯᱟᱹᱛᱭᱟᱹᱣᱟᱜ ᱠᱟᱱᱟ, ᱦᱮᱸ? ᱡᱟᱦᱟᱸ ᱠᱚ ᱢᱮᱫ ᱡᱟᱹᱯᱤᱫ ᱠᱟᱛᱮ ᱵᱚ ᱯᱟᱹᱛᱭᱟᱹᱣᱟᱜ ᱠᱟᱱᱟ, ᱱᱚᱣᱟ ᱦᱚᱸ ᱢᱤᱫ ᱞᱮᱠᱟ ᱵᱚᱞᱮ ᱟᱵᱚ ᱵᱟᱵᱚ ᱦᱩᱫᱤᱥᱚᱜ ᱠᱟᱱᱟ ᱦᱟᱛᱟᱝ ᱛᱮ᱾ ᱱᱚᱣᱟ ᱫᱚ ᱟᱡᱟᱨ ᱫᱚ ᱮᱠᱪᱩᱭᱮᱞ ᱢᱮᱱ ᱫᱚ ᱵᱟᱝ ᱜᱟᱱᱚᱜᱼᱟ, ᱡᱮ ᱟᱡᱟᱨ ᱠᱟᱱᱟ ᱱᱚᱣᱟ ᱫᱚ ᱵᱟᱝ ᱠᱟᱱᱟ, ᱦᱮᱸ ᱥᱮ? ᱡᱟᱦᱟᱸᱭ ᱠᱚ ᱚᱱᱠᱟ ᱠᱚ ᱢᱚᱱᱮᱭᱮᱫᱟ ᱡᱮ ᱤᱧ ᱴᱷᱮᱱ ᱚᱠᱚᱭ ᱪᱚ ᱢᱤᱫ ᱦᱚᱲᱮ ᱦᱤᱡᱩᱜ ᱠᱟᱱᱟ ᱟᱨ ᱩᱱᱤ ᱥᱟᱶᱛᱮ ᱤᱧ ᱧᱟᱯᱟᱢ ᱠᱟᱱᱟ ᱟᱨ ᱚᱱᱟ ᱫᱚ ᱵᱟᱭ ᱧᱮᱞᱚᱜᱚᱜ ᱜᱮᱭᱟ, ᱛᱟᱨ ᱢᱟᱱᱮ ᱵᱩᱡᱷᱟᱹᱣ ᱦᱩᱭᱩᱜᱼᱟ ᱚᱠᱟ ᱨᱮᱪᱚ ᱚᱠᱟᱨᱮ ᱟᱭᱟᱜ ᱦᱩᱫᱤᱥ ᱚᱱᱟ ᱤᱫᱤ ᱠᱟᱛᱮ ᱵᱟᱝ ᱜᱟᱹᱦᱤᱨᱟ, ᱵᱟᱭ ᱵᱟᱲᱟᱭᱟ, ᱠᱞᱤᱭᱟᱨ ᱵᱟᱹᱱᱩᱜ ᱠᱟᱫᱮᱭᱟ᱾ ᱟᱨ ᱱᱚᱣᱟ ᱫᱚ ᱞᱚᱠᱠᱷᱚᱱ, ᱚᱱᱟ ᱨᱮᱱᱟᱜ ᱞᱚᱠᱠᱷᱚᱱ ᱜᱮ ᱠᱟᱱᱟ ᱡᱮ ᱩᱱᱤ ᱢᱮᱱᱴᱟᱞ ᱰᱤᱥᱚᱨᱰᱟᱨ ᱛᱮ ᱪᱟᱞᱟᱜ ᱠᱟᱱᱟ᱾ ᱚᱱᱟᱛᱤᱧ ᱞᱟᱹᱭᱮᱫᱼᱟ, ᱡᱮᱢᱚᱱ ᱡᱟᱦᱟᱸᱭ ᱠᱚ ᱨᱩᱢ ᱱᱟ ᱠᱚ, ᱨᱩᱢᱩᱜ ᱠᱟᱱᱟ, ᱟᱪᱪᱷᱟ, ᱪᱮᱫ ᱠᱟᱨᱚᱱ ᱨᱩᱢᱩᱜ, ᱪᱮᱫᱟᱜ ᱨᱩᱢᱩᱜ, ᱪᱮᱫ ᱩᱱᱤ ᱴᱷᱮᱱ ᱵᱚᱸᱜᱟ ᱢᱮᱱᱟᱭᱟ ᱥᱮ ᱥᱮ ᱢᱮᱱᱴᱟᱞ ᱰᱤᱥᱚᱨᱰᱟᱨ ᱠᱟᱱᱟ, ᱥᱮ ᱦᱟᱛᱟᱝ ᱨᱮᱱᱟᱜ ᱡᱟᱦᱟᱸ ᱠᱟᱱᱟ᱾ ᱟᱵᱚ ᱵᱟᱲᱟᱭᱟ ᱟᱵᱚᱣᱟᱜ ᱢᱟᱹᱱᱢᱤ ᱡᱤᱭᱚᱱ ᱨᱮ ᱟᱵᱚ ᱡᱟᱦᱟᱸ ᱜᱮᱵᱚ ᱪᱤᱠᱟᱹᱭᱟ, ᱡᱟ ᱜᱮᱵᱚ ᱜᱟᱞᱢᱟᱨᱟᱜ ᱠᱟᱱ, ᱡᱟ ᱜᱮ ᱟᱵᱚ ᱟᱹᱭᱠᱟᱹᱣ ᱟᱵᱚ, ᱚᱱᱟ ᱫᱚ ᱴᱳᱴᱟᱞ ᱢᱮᱱᱴᱟᱞ ᱠᱷᱚᱱ ᱜᱮ ᱠᱚᱱᱴᱨᱳᱞᱟᱭ, ᱢᱟᱱᱮ ᱵᱚᱦᱚᱜ ᱦᱟᱛᱟᱝ ᱠᱷᱚᱱ ᱜᱮ ᱠᱚᱱᱴᱨᱳᱞᱟᱭ᱾ ᱥᱮ ᱡᱚᱢ ᱠᱟᱱ, ᱧᱩ ᱠᱟᱱ, ᱨᱟᱜ ᱠᱟᱱ, ᱞᱟᱸᱫᱟ ᱠᱟᱱ, ᱫᱩᱠ ᱠᱟᱱ, ᱠᱟᱹᱦᱤᱥ ᱠᱟᱱ, ᱦᱮᱸ ᱥᱮ, ᱨᱟᱹᱜᱤ ᱠᱟᱱ, ᱟᱹᱲᱤᱥ ᱠᱟᱱ, ᱡᱟᱜᱮ ᱦᱩᱭᱩᱜ ᱠᱟᱱᱟ, ᱦᱮᱸ ᱥᱮ, ᱱᱚᱣᱟ ᱠᱚᱫᱚ ᱢᱤᱫᱴᱮᱡ ᱯᱷᱤᱞᱤᱝᱥ ᱠᱟᱱᱟ᱾ ᱟᱨ ᱱᱚᱣᱟ ᱯᱷᱤᱞᱤᱝᱥ ᱠᱚᱫᱚ ᱴᱳᱴᱟᱞ ᱟᱨ ᱴᱳᱴᱟᱞ ᱟᱵᱚᱣᱟᱜ ᱢᱮᱱᱴᱟᱞ ᱤᱭᱟᱹ᱾ ᱟᱹᱰᱤ ᱜᱟᱱ ᱦᱚᱲ ᱠᱚ ᱢᱮᱱᱟ, "ᱵᱟᱝ, ᱟᱢ ᱨᱟᱹᱥᱠᱟᱹᱭᱮᱱᱟᱢ, ᱢᱟᱥᱮ ᱱᱚᱣᱟ ᱨᱮᱱᱟᱜ ᱩᱫᱩᱜ ᱤᱧ ᱢᱮ, ᱪᱮᱫ ᱯᱨᱩᱯᱷ ᱢᱮᱱᱟᱜ ᱟᱠᱟᱫᱟ?" ᱟᱨᱮ ᱵᱷᱟᱭ, ᱱᱚᱣᱟ ᱫᱚ ᱟᱢᱟᱜ ᱮᱠᱴᱤᱵᱷᱤᱴᱤ ᱠᱟᱱ ᱛᱟᱢᱟ, ᱯᱷᱤᱞᱤᱝᱥ ᱠᱟᱱᱟ, ᱨᱤᱭᱮᱠᱥᱚᱱ ᱠᱟᱱᱟ᱾ ᱟᱨ ᱱᱚᱣᱟ ᱠᱚ ᱴᱳᱴᱟᱞ ᱟᱨ ᱴᱳᱴᱟᱞ ᱚᱠᱚᱭ ᱚᱞᱚᱠᱤᱠ ᱫᱟᱲᱮ ᱛᱮᱫᱚ ᱵᱟᱝ ᱦᱩᱭᱩᱜ ᱠᱟᱱᱟ, ᱵᱚᱸᱜᱟ ᱫᱟᱲᱮ ᱛᱮᱫᱚ ᱵᱟᱝ ᱦᱩᱭᱩᱜ ᱠᱟᱱᱟ, ᱴᱳᱴᱟᱞ ᱟᱨ ᱴᱳᱴᱟᱞ ᱟᱢᱟᱜ ᱱᱤᱭᱩᱨᱳ ᱥᱤᱥᱴᱮᱢ ᱛᱟᱞᱟᱛᱮ ᱵᱨᱮᱱ ᱠᱷᱚᱱᱮ ᱠᱚᱱᱴᱨᱳᱞ ᱮᱫᱟ᱾ ᱱᱚᱣᱟ ᱫᱚ ᱢᱤᱫᱴᱮᱱ ᱚᱱᱩᱵᱷᱩᱛᱤ ᱠᱟᱱᱟ, ᱱᱚᱣᱟ ᱫᱚ ᱟᱢᱟᱜ ᱢᱤᱫᱴᱮᱱ ᱯᱷᱤᱞᱤᱝᱥ ᱠᱟᱱᱟ, ᱟᱢᱟᱜ ᱨᱤᱭᱮᱠᱥᱚᱱ ᱠᱟᱱᱟ᱾ ᱵᱚᱛᱚᱨ ᱦᱚᱸ ᱢᱤᱫ ᱞᱮᱠᱟᱱᱟᱜ ᱨᱤᱭᱮᱠᱥᱚᱱ ᱠᱟᱱᱟ, ᱨᱟᱹᱥᱠᱟᱹ ᱦᱚᱸ ᱡᱮᱢᱚᱱ ᱨᱤᱭᱮᱠᱥᱚᱱ ᱠᱟᱱᱟ᱾ ᱟᱪᱪᱷᱟ, ᱨᱚᱵᱤᱱ ᱫᱟ᱾ ᱥᱚᱧᱡᱚᱭ ᱵᱟᱹᱵᱩ, ᱢᱟᱥᱮ ᱠᱟᱹᱴᱤᱡ ᱢᱟ ᱨᱚᱯᱚᱲ ᱵᱮᱱ, ᱛᱟᱦᱞᱮ ᱤᱧ ᱫᱚ ᱠᱟᱹᱴᱤᱡ ᱤᱧ ᱢᱟᱱᱮ ᱛᱩᱯᱩ ᱜᱚᱫᱚᱜ᱾ ᱟᱪᱪᱷᱟ, ᱴᱷᱤᱠ ᱜᱮᱭᱟ᱾ ᱦᱳᱭ, ᱦᱳᱭ᱾ ᱡᱟᱦᱟᱸ ᱯᱮ ᱢᱮᱱ ᱠᱮᱫᱟ ᱵᱟᱝ, ᱱᱚᱣᱟ ᱠᱚ ᱦᱟᱸᱜ ᱡᱩᱫᱤ ᱯᱨᱩᱯᱷ ᱧᱮᱞ ᱥᱟᱱᱟ ᱵᱚᱱᱟ ᱥᱮ, ᱛᱚ ᱟᱵᱚ ᱚᱱᱟ ᱡᱚᱠᱷᱚᱱ ᱜᱮ ᱡᱟᱦᱟᱸᱭ ᱚᱠᱛᱚ ᱨᱮ ᱫᱚᱢᱮ ᱵᱚᱛᱚᱨᱚᱜ ᱩᱱᱤ ᱦᱚᱲ, ᱩᱱᱤ ᱦᱚᱲᱟᱜ ᱩᱱ ᱥᱚᱢᱚᱭ ᱵᱞᱟᱰ ᱴᱮᱥᱴ ᱯᱮ, ᱩᱱᱤ ᱦᱚᱲᱟᱜ ᱩᱱ ᱥᱚᱢᱚᱭ ᱪᱮᱫ ᱠᱚ ᱢᱮᱱᱟ, ᱯᱨᱮᱥᱟᱨ ᱪᱮᱠ ᱦᱩᱭᱩᱜᱼᱟ᱾ ᱛᱚ ᱧᱮᱞᱚᱜᱼᱟ ᱵᱟᱝ ᱡᱮ ᱩᱱᱤᱭᱟᱜ ᱦᱚᱲᱢᱚ ᱨᱮ ᱦᱚᱨᱢᱳᱱᱟᱞ ᱯᱨᱚᱵᱞᱮᱢ ᱦᱩᱭ ᱟᱠᱟᱱᱟ, ᱧᱮᱞᱚᱜᱼᱟ᱾ ᱜᱚᱝᱠᱮ ᱠᱤᱱ ᱪᱟᱞᱟᱣ ᱱᱟᱠᱤᱱ ᱜᱚᱝᱠᱮ ᱛᱟᱹᱠᱤᱱ? ᱦᱮᱸ ᱡᱟᱹᱱᱤᱡ᱾ ᱟᱪᱪᱷᱟ, ᱛᱚᱠᱷᱚᱱ ᱠᱷᱚᱱ ᱨᱚᱯᱚᱲ ᱠᱟᱱ ᱜᱮᱭᱟ ᱵᱮᱱ ᱵᱟᱝ? ᱦᱮᱸ? ᱛᱚᱠᱷᱚᱱ ᱠᱷᱚᱱ ᱨᱚᱯᱚᱲ ᱠᱟᱱ ᱜᱮᱭᱟ ᱵᱮᱱ? ᱦᱮᱸ, ᱜᱟᱞᱢᱟᱨᱟᱣ ᱦᱩᱭᱩᱜ ᱠᱟᱱ ᱜᱮᱭᱟ ᱛᱚᱠᱷᱚᱱ ᱠᱷᱚᱱᱟᱜ ᱜᱮ᱾ ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ, ᱵᱟᱝ, ᱵᱟᱝ, ᱢᱤᱱᱟᱹᱧ ᱜᱮᱭᱟ, ᱚᱥᱩᱵᱤᱫᱷᱟ ᱵᱟᱹᱱᱩᱜᱼᱟ, ᱢᱤᱱᱟᱹᱧ ᱜᱮᱭᱟ, ᱟᱸᱡᱚᱢᱮᱫ ᱠᱟᱱ ᱜᱤᱭᱟᱹᱧ᱾ ᱦᱮᱸ ᱛᱚ ᱜᱚᱝᱠᱮ, ᱟᱭᱢᱟ ᱟᱭᱢᱟ ᱥᱟᱨᱦᱟᱣ᱾ ᱟᱫᱚ ᱧᱟᱢᱚᱜᱼᱟ ᱥᱮ ᱵᱟᱝ ᱧᱟᱢᱚᱜᱼᱟ, ᱟᱹᱞᱤᱧ ᱦᱚᱸ ᱟᱫᱚᱞᱤᱧ ᱤᱭᱟᱹᱭᱟ ᱛᱚ ᱦᱟᱸᱜ᱾ ᱟᱵᱮᱱ ᱛᱩᱯᱩᱱᱟ, ᱛᱩᱯᱩ ᱵᱟᱲᱟ ᱛᱮ ᱟᱹᱞᱤᱧ ᱞᱤᱧ ᱜᱟᱞᱢᱟᱨᱟᱣ ᱦᱟᱛᱟᱲᱚᱜ ᱠᱟᱱᱟ ᱠᱤᱪᱷᱩ ᱜᱷᱟᱹᱲᱤᱡ᱾ ᱦᱮᱸ᱾ ᱠᱟᱹᱴᱤᱡ ᱨᱚᱯᱚᱲ ᱦᱟᱛᱟᱲᱚᱜ ᱵᱮᱱ, ᱥᱚᱧᱡᱚᱭ ᱵᱟᱹᱵᱩ ᱥᱟᱶᱛᱮ ᱠᱟᱹᱴᱤᱡ ᱨᱚᱯᱚᱲ ᱦᱟᱛᱟᱲᱚᱜ ᱵᱮᱱ, ᱦᱮᱸ? ᱦᱮᱸ ᱛᱚ, ᱟᱭᱢᱟ ᱟᱭᱢᱟ ᱥᱟᱨᱦᱟᱣ ᱜᱚᱝᱠᱮ, ᱦᱮᱸ᱾ ᱦᱳᱭ, ᱦᱳᱭ, ᱦᱳᱭ᱾ ᱟᱹᱰᱤ ᱠᱤᱪᱷᱩ ᱥᱤᱠᱠᱷᱟ ᱞᱤᱧ ᱧᱟᱢ ᱠᱮᱫᱟ ᱟᱵᱮᱱ ᱴᱷᱮᱱ ᱠᱷᱚᱱ᱾ ᱡᱚᱛ ᱵᱟᱨ ᱜᱟᱞᱢᱟᱨᱟᱣ ᱛᱚᱛ ᱵᱟᱨ ᱜᱮ ᱡᱟᱦᱟᱱᱟᱜ ᱥᱤᱠᱠᱷᱟ ᱫᱚᱞᱤᱧ ᱧᱟᱢ ᱜᱮᱭᱟ ᱟᱵᱮᱱ ᱴᱷᱮᱱ᱾ ᱦᱮᱸ᱾ ᱱᱚᱣᱟ ᱠᱚᱫᱚ ᱵᱚ ᱞᱟᱹᱯᱟᱹᱭ ᱠᱟᱱᱟ, ᱟᱵᱚ ᱵᱚ ᱞᱟᱹᱯᱟᱹᱭ ᱠᱟᱱᱟ᱾ ᱦᱮᱸ, ᱠᱩᱠᱞᱤ᱾ ᱟᱹᱰᱤ ᱱᱟᱯᱟᱭ ᱱᱟᱯᱟᱭ ᱠᱩᱠᱞᱤᱢ ᱫᱚᱦᱚᱭᱮᱫ ᱛᱟᱵᱚᱱᱟ, ᱟᱵᱚ ᱦᱚᱸ ᱨᱟᱹᱥᱠᱟᱹ ᱵᱚ ᱵᱩᱡᱷᱟᱹᱣᱟ, ᱟᱹᱰᱤ ᱱᱟᱯᱟᱭ ᱵᱚ ᱵᱩᱡᱷᱟᱹᱣᱟ᱾ ᱧᱮᱞ ᱢᱮ, ᱢᱤᱫᱴᱮᱱ ᱠᱟᱛᱷᱟ ᱦᱩᱭᱩᱜ ᱠᱟᱱᱟ, ᱠᱩᱠᱞᱤ ᱵᱟᱝ ᱛᱟᱦᱮᱱ ᱠᱷᱟᱱ ᱛᱮᱞᱟ ᱫᱚ ᱚᱠᱟ ᱠᱷᱚᱱ ᱦᱤᱡᱩᱜᱼᱟ? ᱠᱩᱠᱞᱤ ᱢᱟ ᱠᱷᱟᱪᱮ ᱞᱤᱧ ᱚᱞ ᱫᱚᱦᱚ ᱟᱠᱟᱫ ᱜᱮᱭᱟ, ᱟᱨᱚ ᱢᱮᱱᱟᱜ ᱫᱚ ᱢᱮᱱᱟᱜ ᱜᱮᱭᱟ, ᱚᱱᱟ ᱠᱚᱫᱚ ᱮᱴᱟᱜ ᱫᱤᱱ ᱵᱚᱱ ᱜᱟᱞᱢᱟᱨᱟᱜᱼᱟ, ᱜᱟᱞᱢᱟᱨᱟᱣ ᱫᱚ ᱦᱟᱸᱜ᱾ ᱠᱩᱠᱞᱤ ᱫᱚ ᱫᱚᱦᱚ ᱦᱩᱭᱩᱜ ᱠᱟᱱᱟ, ᱠᱩᱠᱞᱤ ᱪᱟᱵᱟᱜ ᱠᱟᱱᱟ, ᱢᱚᱱᱚᱱᱛᱚᱨ ᱫᱚ ᱠᱷᱟᱪᱮ ᱠᱩᱠᱞᱤ ᱡᱟᱱᱟᱢᱚᱜ ᱠᱟᱱᱟ ᱥᱮ᱾ ᱮᱠᱟᱞ, ᱮᱠᱟᱞ, ᱚᱱᱟ ᱜᱮᱛᱚ ᱠᱟᱛᱷᱟ ᱫᱚ᱾ ᱠᱩᱠᱞᱤ ᱡᱟᱱᱟᱢᱚᱜ ᱜᱮ ᱢᱟᱨᱟᱝ ᱠᱟᱛᱷᱟ ᱠᱟᱱᱟ᱾ ᱡᱟᱦᱟᱸᱭ ᱴᱷᱮᱱ ᱠᱩᱠᱞᱤ ᱵᱟᱝ ᱡᱟᱱᱟᱢᱚᱜ ᱠᱟᱱᱟ, ᱛᱚ ᱚᱱᱟ ᱫᱚ ᱢᱩᱥᱠᱤᱞ ᱧᱚᱜ᱾ ᱠᱩᱠᱞᱤ ᱛᱤᱱᱟᱹᱜ ᱡᱟᱱᱟᱢᱚᱜ, ᱩᱱᱟᱹᱜ ᱱᱟᱯᱟᱭ᱾ ᱦᱮᱸ ᱛᱚ᱾ ᱦᱳᱭ, ᱦᱳᱭ᱾ ᱟᱪᱪᱷᱟ, ᱴᱷᱤᱠ ᱜᱮᱭᱟ, ᱢᱟ ᱛᱟᱦᱚᱞᱮ ᱥᱚᱧᱡᱚᱭ ᱵᱟᱹᱵᱩ ᱥᱟᱶᱛᱮ ᱢᱟ ᱠᱟᱹᱴᱤᱡ ᱨᱚᱯᱚᱲ ᱛᱟᱵᱚᱱ ᱢᱮ, ᱦᱮᱸ, ᱱᱟᱥᱮᱭᱟᱜ᱾ ᱦᱮᱸ, ᱦᱮᱸ᱾ ᱦᱮᱸ, ᱢᱟ ᱥᱚᱧᱡᱚᱭ ᱵᱟᱹᱵᱩ, ᱨᱚᱯᱚᱲ ᱛᱟᱵᱚᱱ᱾ ᱟᱨ ᱠᱟᱛᱷᱟ ᱦᱩᱭᱩᱜ ᱠᱟᱱᱟ, ᱮᱠᱮᱱ ᱠᱩᱠᱞᱤ ᱯᱚᱨ ᱡᱟᱦᱟᱸ ᱮᱱᱥᱟᱨ ᱧᱟᱢᱚᱜᱼᱟ, ᱚᱱᱟ ᱮᱱᱥᱟᱨ ᱦᱚᱸ ᱡᱩᱫᱤ ᱢᱟᱱᱮ ᱦᱚᱴ ᱠᱚᱨᱮ ᱢᱟᱱᱟᱣ ᱵᱟᱛᱟᱣ ᱦᱚᱸ ᱵᱟᱝ, ᱱᱤᱡᱮᱨᱟᱜ ᱞᱚᱡᱤᱠᱮᱞᱤ ᱩᱭᱦᱟᱹᱨ ᱛᱮᱦᱚᱸ ᱩᱭᱦᱟᱹᱨ ᱫᱚᱨᱠᱟᱨ ᱠᱟᱱᱟ᱾ ᱚᱱᱟ ᱥᱟᱶ ᱥᱟᱶᱛᱮ ᱢᱟᱱᱮ ᱡᱩᱫᱤ ᱠᱳᱱᱳ ᱯᱷᱮᱠᱴ ᱢᱮᱱ ᱮᱫᱟ, ᱚᱱᱟ ᱯᱷᱮᱠᱴ ᱦᱚᱸ ᱪᱮᱠ ᱫᱚᱨᱠᱟᱨ ᱠᱟᱱᱟ᱾ ᱱᱚᱣᱟ ᱜᱮ ᱦᱩᱭᱩᱜ ᱠᱟᱱᱟ ᱢᱤᱫᱴᱮᱱ ᱨᱮᱥᱱᱟᱞᱤᱴᱤ᱾ ᱟᱞᱮ ᱴᱷᱮᱱ ᱡᱟᱦᱟᱸᱭ ᱜᱮ ᱡᱟᱦᱟᱸ ᱨᱚᱠᱚᱢ ᱛᱚᱛᱛᱷᱚ ᱠᱚ ᱫᱚᱦᱚᱭᱟ, ᱦᱮᱸ, ᱚᱠᱚᱭ ᱜᱮ ᱡᱩᱫᱤ ᱡᱟᱦᱟᱸᱭ ᱜᱮ ᱢᱤᱫᱴᱟᱝ ᱠᱳᱱᱳ ᱥᱚᱝᱵᱤᱫᱷᱟᱱ ᱨᱮᱭᱟᱜ ᱠᱳᱱᱳ ᱠᱤᱪᱷᱩ ᱠᱚ ᱢᱮᱱ ᱠᱮᱫᱟ, ᱦᱚᱭᱛᱳ ᱵᱟᱰᱟᱭ ᱵᱟᱹᱱᱩᱜᱼᱟ, ᱛᱚ ᱥᱚᱸᱜᱮ ᱥᱚᱝ ᱢᱟᱱᱮ ᱪᱮᱠ ᱦᱩᱭᱩᱜ ᱠᱟᱱᱟ ᱡᱮ ᱵᱟᱝᱢᱟ ᱫᱮᱠᱷᱤ ᱥᱟᱹᱨᱤᱱᱟᱜ ᱜᱮ ᱢᱮᱱ ᱮᱫᱟ ᱥᱮ ᱵᱟᱭ ᱢᱮᱱ ᱮᱫᱟ, ᱪᱮᱫ ᱠᱟᱱᱟ ᱵᱟᱝ ᱠᱟᱱᱟ, ᱦᱚᱭᱛᱳ ᱠᱳᱱᱳ ᱠᱤᱪᱷᱩ ᱢᱤᱥᱚᱜ ᱠᱟᱱᱟ᱾ ᱦᱮᱸ, ᱛᱚᱠᱷᱚᱱ ᱚᱱᱟ ᱠᱚ ᱪᱮᱠ ᱦᱩᱭᱩᱜᱼᱟ᱾ ᱦᱮᱸ᱾ ᱟᱞᱮ ᱱᱤᱡᱮ ᱱᱤᱡᱮ ᱦᱚᱸ ᱡᱟᱦᱟᱸ ᱛᱤᱨᱮ ᱟᱞᱮ ᱴᱷᱮᱱ ᱠᱩᱠᱞᱤ ᱦᱤᱡᱩᱜ ᱠᱟᱱᱟ, ᱡᱟᱦᱟᱸ ᱛᱤᱨᱮ ᱞᱮ ᱨᱚᱯᱚᱲ ᱠᱟᱱᱟ, ᱪᱟᱦᱮ ᱚᱱᱟ ᱦᱳᱣᱟᱴᱥᱮᱯ ᱵᱷᱚᱭᱮᱥ ᱠᱚᱞ ᱪᱮᱴ ᱛᱮ ᱛᱟᱞᱟᱛᱮ, ᱦᱳᱭ ᱥᱮ, ᱟᱞᱮ ᱯᱷᱮᱠᱴ ᱞᱮ ᱪᱮᱠ ᱜᱚᱫᱟ ᱡᱮ ᱱᱩᱭ ᱡᱮ ᱠᱩᱠᱞᱤ ᱫᱚᱦᱚ ᱠᱮᱫᱼᱟ, ᱱᱩᱭ ᱡᱮ ᱚᱱᱟᱭ ᱞᱟᱹᱭ ᱠᱮᱫᱼᱟ, ᱦᱮᱸ ᱥᱮ, ᱱᱚᱣᱟ ᱨᱮ ᱛᱤᱱᱟᱹᱜ, ᱠᱩᱠᱞᱤ ᱦᱚᱸ ᱛᱤᱱᱟᱹᱜ ᱡᱚᱛᱷᱟᱛ ᱜᱮᱛᱟᱭᱟ, ᱱᱚᱣᱟ ᱦᱚᱸᱞᱮ ᱪᱮᱠᱟ᱾ ᱠᱷᱟᱹᱞᱤ ᱛᱮᱞᱟ ᱢᱚᱛᱚᱡ ᱫᱚ ᱵᱟᱝᱟ᱾ ᱚᱱᱟ ᱦᱚᱸᱞᱮ ᱪᱮᱠ ᱦᱩᱭᱩᱜ ᱠᱟᱱᱟ᱾ ᱦᱮᱸ, ᱚᱱᱟ ᱦᱚᱸ ᱪᱮᱠ ᱦᱩᱭᱩᱜ ᱠᱟᱱᱟ᱾ ᱠᱩᱠᱞᱤ ᱦᱚᱸᱞᱮ ᱪᱮᱠ ᱮᱫᱟ ᱟᱨ ᱛᱮᱞᱟ ᱦᱚᱸᱞᱮ ᱪᱮᱠ ᱮᱫᱟ᱾ ᱟᱪᱪᱷᱟ, ᱡᱟᱦᱟᱸᱭ ᱞᱟᱹᱭ ᱠᱮᱫᱟ, ᱟᱞᱮ ᱨᱮᱥᱱᱟᱞ ᱦᱚᱸ ᱡᱩᱫᱤ ᱡᱟᱦᱟᱸᱭ ᱡᱟᱦᱟᱱᱟᱜ ᱞᱟᱹᱭ ᱠᱮᱫᱟ, ᱵᱟᱝ, ᱮᱱᱛᱮ ᱟᱞᱮ ᱪᱮᱠ ᱜᱮᱭᱟ᱾ ᱪᱮᱠ ᱫᱚ ᱞᱟᱹᱠᱛᱤ ᱠᱟᱱᱟ ᱛᱚ, ᱟᱫᱚ ᱪᱮᱫ ᱵᱷᱩᱞ ᱦᱩᱭᱩᱜ ᱠᱟᱱᱟ ᱥᱮ ᱵᱟᱝ? ᱯᱷᱮᱠᱴ ᱪᱮᱠ ᱞᱟᱹᱠᱛᱤ ᱠᱟᱱᱟ᱾ ᱦᱳᱭ᱾ ᱦᱮᱸ᱾ ᱱᱚᱣᱟ ᱜᱮ ᱦᱩᱭᱩᱜ ᱠᱟᱱᱟ, ᱢᱟᱱᱮ ᱠᱩᱠᱞᱤ ᱯᱚᱨ ᱛᱮᱞᱟ ᱯᱟᱸᱡᱟ ᱨᱮᱱᱟᱜ᱾ ᱦᱮᱸ᱾ ᱢᱟᱱᱮ ᱡᱚᱠᱷᱚᱱ ᱜᱮ ᱡᱟᱦᱟᱸᱭ ᱜᱮ ᱡᱟᱦᱟᱸ ᱠᱚ ᱢᱮᱱᱟ ᱯᱨᱩᱯᱷ ᱪᱮᱫ? ᱱᱚᱣᱟ ᱢᱮᱱᱮᱫ, ᱛᱚ ᱢᱟᱱᱮ ᱢᱤᱫᱴᱮᱱ ᱱᱤᱭᱟᱹ ᱥᱤᱪᱩᱭᱮᱥᱚᱱ ᱢᱟᱱᱮ ᱡᱟᱦᱟᱸᱭ ᱜᱮ ᱨᱚᱲ ᱜᱤᱰᱤ ᱠᱟᱜᱼᱟ ᱠᱚ, ᱠᱤᱱᱛᱩ ᱟᱠᱚᱣᱟᱜ ᱵᱷᱩᱞ ᱫᱚ ᱵᱟᱝ ᱠᱚ ᱧᱮᱞ ᱧᱟᱢ ᱛᱟᱠᱚᱣᱟ, ᱦᱮᱸ ᱥᱮ ᱵᱟᱝ? ᱠᱤᱱᱛᱩ ᱱᱚᱣᱟ ᱫᱚ ᱱᱤᱡᱮᱨᱟᱜ ᱦᱚᱸ ᱵᱩᱡᱽ ᱦᱩᱭᱩᱜ ᱠᱟᱱᱟ ᱡᱮ ᱚᱠᱟ ᱠᱚᱨᱮ ᱵᱷᱩᱞ ᱯᱟᱪᱮᱫ ᱦᱩᱭᱩᱜ ᱠᱟᱱ, ᱧᱮᱞ ᱦᱩᱭᱩᱜ ᱠᱟᱱᱟ, ᱱᱚᱣᱟ ᱧᱮᱞ ᱞᱟᱹᱠᱛᱤ ᱠᱟᱱᱟ, ᱦᱮᱸ ᱥᱮ ᱵᱟᱝ? ᱚᱱᱟ ᱫᱚ ᱦᱩᱭ ᱫᱟᱲᱮᱭᱟᱜᱼᱟ, ᱚᱱᱟ ᱫᱚ ᱵᱷᱩᱞ ᱦᱚᱸ ᱦᱩᱭ ᱫᱟᱲᱮᱭᱟᱜᱼᱟ᱾ ᱵᱷᱩᱞ ᱦᱚᱸ ᱦᱩᱭ ᱫᱟᱲᱮᱭᱟᱜᱼᱟ᱾ ᱠᱤᱱᱛᱩ ᱮᱵᱟᱨ ᱵᱷᱩᱞ ᱦᱩᱭ ᱞᱮᱠᱷᱟᱱ ᱡᱩᱫᱤ ᱚᱠᱚᱭ ᱦᱚᱸ ᱥᱟᱵ ᱵᱮᱱ, ᱟᱹᱞᱤᱧ ᱜᱮ ᱚᱠᱚᱭ, ᱟᱹᱞᱤᱧ ᱜᱮᱞᱤᱧ ᱵᱷᱩᱞ ᱠᱮᱫᱟ, ᱚᱛᱷᱚᱪᱚ ᱟᱹᱞᱤᱧᱟᱜ ᱵᱷᱩᱞ ᱡᱩᱫᱤ ᱚᱠᱚᱭ ᱠᱚ ᱥᱟᱵ ᱟᱫ ᱞᱤᱧᱟ, ᱵᱟᱝ ᱱᱚᱰᱮ ᱵᱷᱩᱞ, ᱚᱵᱚᱥᱥᱳᱭ ᱢᱮᱱᱟᱜ ᱞᱤᱧ ᱡᱮ ᱵᱟᱝ ᱢᱟᱥᱮ ᱵᱷᱩᱞ ᱦᱩᱭ ᱠᱟᱱᱟ᱾ ᱦᱮᱸ ᱛᱚ᱾ ᱦᱮᱸ, ᱪᱮᱫᱟᱜ ᱥᱮ ᱟᱹᱞᱤᱧ ᱦᱚᱸᱛᱚ ᱡᱚᱛᱚ ᱡᱟᱱᱛᱟᱲ ᱫᱚ ᱵᱟᱝ ᱠᱟᱱᱟᱞᱤᱧ ᱡᱮ ᱡᱚᱛᱚ ᱜᱮᱞᱤᱧ ᱵᱟᱲᱟᱭᱟ, ᱚᱱᱠᱟ ᱵᱟᱝ ᱠᱟᱱᱟ᱾ ᱦᱮᱸ᱾ ᱦᱳᱭ, ᱡᱚᱛᱚ ᱦᱚᱲ ᱫᱚ ᱡᱚᱛᱚ ᱠᱤᱪᱷᱩ ᱵᱟᱝ ᱵᱚᱱ ᱵᱟᱲᱟᱭᱟ᱾ ᱦᱳᱭᱛᱳ ᱚᱠᱚᱭ ᱱᱚᱣᱟ ᱵᱟᱲᱟᱭᱟ, ᱱᱚᱣᱟ ᱵᱟᱲᱟᱭᱟ, ᱚᱱᱠᱟ᱾ ᱦᱮᱸ ᱛᱚ᱾ ᱛᱚ ᱟᱯᱮ ᱠᱚᱣᱟᱜ ᱡᱟᱦᱟᱸ ᱠᱩᱠᱞᱤ, ᱚᱱᱟ ᱠᱚᱫᱚ ᱵᱷᱟᱞᱮ ᱫᱚ ᱵᱮᱴᱟᱨ ᱜᱮᱭᱟ, ᱡᱷᱚᱛᱚ ᱠᱤᱪᱷᱩ ᱜᱮ ᱴᱷᱤᱠ ᱴᱷᱟᱠ ᱜᱮᱭᱟ, ᱴᱷᱤᱠ ᱜᱮᱭᱟ ᱜᱚᱝᱠᱮ᱾ ᱟᱫᱚ ᱢᱟᱱᱮ ᱚᱠᱚᱭ ᱪᱮᱫᱠᱟ ᱮᱝᱜᱮᱞ ᱛᱮᱠᱚ ᱦᱟᱛᱟᱣ ᱮᱫᱟ, ᱚᱱᱟ ᱜᱮ ᱦᱩᱭᱩᱜ ᱠᱟᱱᱟ ᱢᱮᱱ ᱡᱤᱱᱤᱥ, ᱦᱮᱸ ᱥᱮ ᱵᱟᱝ? ᱟᱥᱚᱞᱮ ᱠᱟᱛᱷᱟ ᱠᱟᱱᱟ ᱜᱚᱝᱠᱮ, ᱢᱟᱱᱮ ᱦᱚᱭᱛᱳ ᱱᱚᱣᱟ ᱠᱚ ᱦᱟᱸᱜ ᱦᱚᱴᱟᱛ ᱠᱚᱨᱮ ᱟᱸᱡᱚᱢ ᱫᱟᱠᱚ ᱥᱮ ᱦᱚᱴᱟᱛ ᱠᱚ ᱟᱸᱡᱚᱢᱮᱫᱟ᱾ ᱦᱮᱸ᱾ ᱦᱮᱸ, ᱟᱨ ᱵᱚᱦᱚᱜ ᱨᱮ ᱚᱱᱟ ᱠᱩᱠᱞᱤ ᱠᱚ ᱵᱟᱝ ᱥᱤᱨᱡᱟᱹᱜ ᱠᱟᱱᱟ᱾ ᱦᱚᱭᱛᱳ ᱡᱩᱫᱤ ᱠᱩᱠᱞᱤ ᱠᱚ ᱢᱮᱱᱟᱜ ᱜᱮᱭᱟ, ᱟᱠᱚ ᱞᱮᱠᱟ ᱚᱱᱟ ᱨᱮᱱᱟᱜ ᱛᱮᱞᱟ ᱠᱚ ᱵᱟᱰᱟᱭᱟ᱾ ᱦᱮᱸ᱾ ᱟᱠᱚ ᱞᱮᱠᱟ ᱠᱚ ᱵᱟᱰᱟᱭᱟ᱾ ᱦᱮᱸ᱾ ᱚᱠᱚᱭ ᱡᱩᱫᱤ ᱱᱚᱣᱟ ᱠᱩᱠᱞᱤᱭ ᱫᱚᱦᱚᱭᱟ ᱡᱮ ᱵᱚᱸᱜᱟ ᱫᱟᱲᱮ ᱢᱮᱱᱟᱜᱼᱟ, ᱛᱚᱠᱷᱚᱱ ᱟᱞᱮ ᱞᱮ ᱢᱮᱱᱟ, ᱛᱟᱦᱞᱮ ᱡᱩᱫᱤ ᱵᱚᱸᱜᱟ ᱫᱟᱲᱮ ᱢᱮᱱᱟᱜ ᱠᱷᱟᱱ, ᱛᱟᱦᱞᱮ ᱩᱱᱟᱹᱜ ᱫᱩᱠ ᱫᱚᱨᱚᱫ ᱪᱮᱫᱟᱜ ᱢᱮᱱᱟᱜᱼᱟ? ᱛᱚᱠᱷᱚᱱ ᱠᱚ ᱢᱮᱱᱟ, ᱢᱟᱹᱱᱢᱤ ᱵᱚᱸᱜᱟ ᱫᱚ ᱵᱟᱭ ᱫᱩᱠ ᱫᱚᱨᱚᱫ ᱫᱚ, ᱢᱟᱹᱱᱢᱤ ᱜᱮ ᱱᱤᱡᱮ ᱜᱮᱠᱚ ᱥᱤᱨᱡᱟᱹᱣᱮᱫᱟ᱾ ᱱᱚᱜᱼᱚ ᱱᱚᱝᱠᱟᱱ, ᱢᱟᱱᱮ, ᱱᱤᱡᱮ ᱴᱷᱮᱱ ᱛᱟᱦᱞᱮ ᱱᱤᱡᱮ ᱴᱷᱮᱱ ᱜᱮᱠᱚ ᱫᱚᱦᱚ ᱠᱟᱫᱟ᱾ ᱦᱮᱸ᱾ ᱦᱮᱸ ᱛᱚ᱾ ᱮᱵᱟᱨ, ᱢᱟᱱᱮ, ᱟᱭᱟᱜ ᱡᱟᱦᱟᱸᱭ ᱥᱩᱨ ᱨᱮ ᱢᱮᱱᱟᱭ, ᱡᱟᱦᱟᱸᱭ ᱴᱷᱮᱡ ᱜᱮ ᱱᱚᱣᱟ ᱠᱩᱠᱞᱤ ᱫᱚᱦᱚᱭ ᱦᱩᱭᱩᱜ ᱠᱟᱱᱟ, ᱩᱱᱤ ᱪᱮᱫ ᱚᱯᱤᱱᱤᱭᱚᱱ ᱮᱢᱟᱜ ᱠᱟᱱᱟ, ᱚᱱᱟ ᱦᱚᱸ ᱟᱸᱡᱚᱢ ᱫᱚᱨᱠᱟᱨ ᱠᱟᱱᱟ᱾ ᱟᱨ ᱟᱹᱰᱤ ᱟᱭᱢᱟ ᱦᱚᱲ ᱯᱩᱨᱟᱹ ᱵᱷᱤᱰᱤᱭᱳ ᱵᱟᱝ ᱠᱚ ᱧᱮᱞᱟ, ᱯᱩᱨᱟᱹ ᱵᱷᱤᱰᱤᱭᱳ ᱵᱟᱝ ᱠᱚ ᱧᱮᱞᱟ᱾ ᱯᱩᱨᱟᱹ ᱵᱷᱤᱰᱤᱭᱳ ᱵᱟᱝ ᱧᱮᱞ ᱞᱮᱠᱷᱟᱱ ᱪᱤᱠᱟᱹ ᱛᱮᱫᱚᱢ ᱵᱩᱡᱟ ᱟᱢ ᱫᱚ? ᱵᱩᱡᱽ ᱠᱚᱨᱛᱮ ᱜᱮᱞᱮ, ᱡᱚᱛᱚ ᱠᱤᱪᱷᱩ ᱵᱟᱲᱟᱭ ᱠᱚᱨᱛᱮ ᱜᱮᱞᱮ ᱛᱚ ᱟᱢ ᱫᱚ ᱯᱩᱨᱟᱹ ᱵᱷᱤᱰᱤᱭᱳ ᱧᱮᱞ ᱞᱟᱜᱟᱣ ᱟᱢᱟ ᱛᱚ᱾ ᱦᱮᱸ, ᱯᱩᱨᱟᱹ ᱵᱷᱤᱰᱤᱭᱳ᱾ ᱟᱨ ᱩᱱᱟᱹᱜ ᱜᱟᱱ ᱥᱴᱨᱤᱢ ᱯᱟᱲᱟ ᱢᱮᱱᱟᱜᱼᱟ, ᱱᱤᱛᱚᱜ ᱦᱚᱲ ᱠᱚ ᱢᱮᱱᱫᱟ, "ᱟᱯᱮ ᱫᱚ ᱤᱥᱟᱭ ᱫᱷᱚᱨᱚᱢ ᱠᱟᱱᱟ ᱯᱮ᱾" ᱦᱮᱸ᱾ ᱟᱵᱮᱱ ᱥᱩᱨ ᱨᱮᱜᱮ ᱛᱟᱦᱞᱮ ᱤᱥᱟᱭ ᱫᱷᱚᱨᱚᱢ ᱨᱮᱱᱟᱜ ᱠᱨᱤᱴᱤᱥᱟᱭᱤᱡᱽ ᱠᱮᱫᱟ᱾ ᱦᱮᱸ ᱛᱚ᱾ ᱠᱤᱱᱛᱩ ᱮᱵᱟᱨ ᱦᱚᱲ ᱫᱚ ᱱᱚᱣᱟ ᱠᱚᱫᱚ ᱵᱟᱝ ᱠᱚ ᱟᱸᱡᱚᱢᱟ, ᱵᱟᱝ ᱠᱚ ᱧᱮᱞᱟ᱾ ᱦᱮᱸ᱾ ᱩᱱᱠᱩ ᱧᱮᱞᱟ ᱱᱚᱸᱰᱮ ᱠᱚ ᱨᱚᱲ ᱮᱫᱟ, ᱛᱟᱨ ᱢᱟᱱᱮ ᱦᱟᱸᱰᱮ ᱵᱟᱝ ᱠᱚ ᱨᱚᱲ ᱮᱫᱟ, ᱚᱱᱠᱟ ᱫᱚ ᱵᱟᱝ ᱠᱟᱱᱟ᱾ ᱦᱮᱸ᱾ ᱦᱮᱸ, ᱠᱟᱱ ᱠᱟᱛᱷᱟ᱾ ᱛᱚ ᱜᱚᱝᱠᱮ, ᱟᱹᱞᱤᱧ ᱥᱮᱫ ᱛᱮᱫᱚ ᱯᱩᱨᱟᱹ ᱥᱟᱯᱳᱨᱴ, ᱯᱷᱩᱞ ᱥᱟᱯᱳᱨᱴ ᱢᱮᱱᱟᱜᱼᱟ ᱟᱵᱮᱱᱟᱜ, ᱟᱯᱮᱭᱟᱜ ᱡᱟᱦᱟᱸ ᱠᱟᱹᱢᱤ ᱦᱚᱨᱟ ᱠᱚ ᱡᱚᱛᱚ ᱠᱤᱪᱷᱩ ᱜᱮ ᱵᱮᱴᱟ ᱵᱷᱟᱞᱮ ᱜᱮ ᱵᱩᱡᱷᱟᱹᱜ ᱠᱟᱱᱟ, ᱡᱚᱛᱚ ᱠᱤᱪᱷᱩ ᱜᱮ᱾ ᱢᱤᱫᱴᱮᱱ ᱟᱯᱮ ᱫᱚ ᱢᱟᱱᱮ ᱡᱩᱠᱛᱤ ᱫᱤᱭᱮ ᱯᱮ ᱛᱟᱲᱟᱢ ᱮᱫᱟ, ᱦᱮᱸ ᱥᱮ ᱵᱟᱝ? ᱠᱳᱱᱳ ᱢᱟᱱᱮ ᱵᱮᱼᱟᱹᱭᱤᱱ ᱛᱮᱫᱚ ᱵᱟᱝ ᱯᱮ ᱛᱟᱲᱟᱢ ᱮᱫᱟ ᱥᱮ, ᱦᱮᱸ ᱥᱮ ᱵᱟᱝ? ᱢᱤᱫᱴᱮᱱ ᱥᱤᱥᱴᱮᱢ ᱢᱮᱱᱟᱜᱼᱟ, ᱥᱤᱥᱴᱮᱢ ᱛᱮᱯᱮ ᱛᱟᱲᱟᱢ ᱮᱫᱟ, ᱚᱱᱟ ᱫᱚ ᱵᱷᱟᱞᱮ ᱡᱤᱱᱤᱥ ᱠᱟᱱᱟ, ᱦᱮᱸ ᱥᱮ ᱵᱟᱝ? ᱚᱠᱚᱭ ᱵᱟᱝ ᱠᱚ ᱞᱟᱹᱭ ᱫᱟᱲᱮᱭᱟᱜᱼᱟ ᱡᱮ ᱱᱚᱣᱟ ᱫᱚ ᱜᱟᱞᱟᱛ ᱜᱮᱭᱟ᱾ ᱡᱟᱦᱟᱸᱭ ᱵᱟᱝ ᱠᱚ ᱵᱟᱲᱟᱭᱟ, ᱡᱟᱦᱟᱸᱭ ᱯᱟᱲᱦᱟᱣ ᱵᱟᱹᱱᱩᱜ ᱛᱟᱠᱚᱣᱟ, ᱚᱱᱠᱟ ᱞᱮᱠᱟ ᱥᱤᱠᱠᱷᱟ ᱵᱟᱹᱱᱩᱜ ᱛᱟᱠᱚᱣᱟ, ᱩᱱᱠᱩ ᱠᱚ ᱢᱮᱱᱟ ᱡᱮ ᱱᱚᱣᱟ ᱫᱚ ᱜᱟᱞᱟᱛ ᱯᱮ ᱠᱚᱨᱟᱣ ᱮᱫᱟ᱾ ᱡᱟᱦᱟᱸᱭ ᱡᱩᱠᱛᱤ ᱫᱤᱭᱮ ᱠᱚ ᱨᱚᱲᱟ, ᱩᱱᱠᱩ ᱛᱚ ᱴᱷᱤᱠ ᱜᱮᱠᱚ ᱢᱮᱱᱟ ᱠᱚ᱾ ᱦᱮᱸ ᱥᱮ ᱵᱟᱝ? ᱧᱮᱞ, ᱵᱮᱰ ᱞᱮᱝᱜᱩᱭᱮᱡᱽ, ᱯᱷᱮᱰ ᱞᱮᱝᱜᱩᱭᱮᱡᱽ ᱛᱤᱱᱟᱹᱜ ᱟᱞᱮ ᱠᱚᱣᱟᱜ ᱢᱤᱫᱴᱟᱝ ᱦᱚᱸ ᱵᱷᱤᱰᱤᱭᱳ ᱵᱟᱵᱮᱱ ᱧᱟᱢᱟ ᱱᱚᱝᱠᱟᱱᱟᱜ᱾ ᱦᱮᱸ ᱛᱚ᱾ ᱦᱮᱸ᱾ ᱦᱮᱸ᱾ ᱟᱨ ᱠᱟᱛᱷᱟ ᱦᱩᱭᱩᱜ ᱠᱟᱱᱟ ᱡᱮ ᱱᱚᱣᱟ ᱟᱵᱚᱣᱟᱜ ᱜᱚᱴᱟ ᱫᱷᱟᱹᱨᱛᱤ ᱨᱮᱜᱮ ᱢᱮᱱ ᱞᱮᱠᱷᱟᱱ ᱫᱚ, ᱵᱮᱥᱤᱨ ᱵᱷᱟᱜᱽ ᱦᱚᱲ ᱜᱮ, ᱵᱮᱥᱤᱨ ᱵᱷᱟᱜᱽ ᱦᱚᱲ ᱜᱮ ᱡᱟᱦᱟᱸᱭ ᱥᱟᱫᱷᱟᱨᱚᱱ ᱦᱚᱲ ᱠᱟᱱᱟ ᱠᱚ, ᱡᱟᱦᱟᱸᱭ ᱥᱟᱫᱷᱟᱨᱚᱱ ᱦᱚᱲ ᱠᱟᱱᱟ ᱠᱚ, ᱱᱩᱠᱩ ᱫᱚ ᱚᱱᱛᱚᱨ ᱢᱚᱱᱮ ᱠᱷᱚᱱ ᱵᱚᱸᱜᱟ ᱠᱚ ᱢᱟᱱᱟᱣ ᱠᱚᱣᱟ᱾ ᱦᱮᱸ᱾ ᱟᱵᱤᱱ ᱜᱮ ᱧᱮᱞ ᱵᱤᱱ, ᱟᱵᱤᱱ ᱡᱩᱫᱤ ᱵᱚᱸᱜᱟ ᱵᱤᱱ ᱢᱟᱱᱟᱣ ᱠᱚᱣᱟ, ᱦᱮᱸ᱾ ᱵᱚᱸᱜᱟ ᱵᱩᱨᱩ ᱵᱚᱱ ᱯᱟᱹᱛᱭᱟᱹᱜ, ᱛᱚ ᱟᱵᱤᱱ ᱫᱚ ᱚᱱᱛᱚᱨ ᱢᱚᱱᱮ ᱠᱷᱚᱱ ᱵᱤᱱ ᱯᱟᱹᱛᱭᱟᱹᱜᱼᱟ, ᱵᱟᱝ? ᱦᱮᱸ, ᱤᱧ ᱫᱚ ᱢᱚᱱᱮ ᱠᱷᱚᱱ, ᱠᱤᱱᱛᱩ ᱦᱚᱲ ᱫᱚ ᱵᱷᱟᱜᱮ ᱦᱩᱭ ᱫᱟᱲᱮᱭᱟᱜᱼᱟ᱾ ᱦᱮᱸ᱾ ᱱᱚᱣᱟ ᱫᱚ ᱵᱟᱝ ᱡᱮ ᱩᱱᱤ ᱵᱚᱸᱜᱟᱭ ᱵᱟᱭ ᱢᱟᱱᱟᱣᱮᱫ ᱠᱚᱣᱟ ᱛᱚ ᱩᱱᱤ ᱦᱚᱲ ᱫᱚᱭ ᱵᱟᱹᱲᱤᱡ ᱜᱮᱭᱟ, ᱥᱮ ᱩᱱᱤ ᱵᱚᱸᱜᱟᱭ ᱢᱟᱱᱟᱣᱮᱫ ᱠᱚᱣᱟ ᱩᱱᱤ ᱦᱚᱲ ᱫᱚᱭ ᱵᱟᱹᱲᱤᱡ ᱜᱮᱭᱟ, ᱚᱱᱠᱟ ᱠᱟᱛᱷᱟ ᱫᱚ ᱵᱟᱝ ᱠᱟᱱᱟ᱾ ᱦᱮᱸ᱾ ᱦᱮᱸ᱾ ᱠᱟᱛᱮ ᱠᱟᱱᱟ ᱵᱮᱥᱤᱨ ᱵᱷᱟᱜᱽ ᱦᱚᱲ ᱜᱮ ᱢᱮᱱᱟᱜ ᱠᱚᱣᱟ ᱡᱮ ᱚᱱᱛᱚᱨ ᱢᱚᱱᱮ ᱠᱷᱚᱱ ᱵᱚᱸᱜᱟ ᱠᱚ ᱢᱟᱱᱟᱣ ᱠᱚᱣᱟ᱾ ᱦᱮᱸ᱾ ᱠᱤᱱᱛᱩ ᱠᱟᱛᱷᱟ ᱦᱩᱭᱩᱜ ᱠᱟᱱᱟ ᱡᱮ ᱚᱱᱮ ᱡᱮ ᱢᱟᱱᱟᱣ ᱠᱚᱣᱟᱭ ᱟᱨ ᱵᱮᱥᱤᱨ ᱵᱷᱟᱜᱽ ᱟᱨ ᱦᱚᱲ ᱡᱩᱫᱤ ᱱᱤᱡᱮᱨ ᱟᱯᱟᱱ ᱟᱹᱯᱤᱱ ᱠᱚ ᱤᱭᱟᱹᱭᱟ, ᱫᱮᱵᱟ ᱥᱮᱵᱟᱭᱟ, ᱚᱱᱟ ᱫᱚ ᱛᱚ ᱱᱤᱝᱠᱟᱹᱱ ᱦᱚᱲ ᱫᱚ ᱠᱳᱱᱳ ᱯᱨᱚᱵᱞᱮᱢ ᱵᱟᱹᱱᱩᱜᱼᱟ, ᱪᱮᱫ ᱨᱮᱦᱚᱸ ᱚᱱᱟ ᱫᱚ ᱯᱨᱚᱵᱞᱮᱢ ᱫᱚ ᱵᱟᱝ ᱦᱩᱭᱩᱜᱼᱟ᱾ ᱦᱮᱸ, ᱠᱤᱱᱛᱩ ᱠᱟᱛᱷᱟ ᱦᱩᱭᱩᱜ ᱠᱟᱱᱟ ᱡᱚᱠᱷᱚᱱ ᱚᱱᱠᱟᱭ ᱫᱟᱹᱵᱤᱭᱟᱠᱚ ᱵᱟᱝ ᱞᱟᱹᱴᱩ, ᱤᱧ ᱴᱷᱮᱱ ᱱᱚᱣᱟ ᱫᱟᱲᱮ ᱢᱮᱱᱟᱜᱼᱟ, ᱦᱮᱸ, ᱤᱧ ᱥᱟᱶ ᱵᱚᱸᱜᱟᱭ ᱧᱟᱯᱟᱢ ᱛᱟᱦᱮᱱᱟ, ᱨᱚᱲ ᱛᱟᱦᱮᱱᱟᱭ, ᱦᱮᱸ, ᱤᱧ ᱴᱷᱮᱱ ᱦᱤᱡᱩᱜ ᱛᱟᱦᱮᱱᱟ, ᱱᱚᱝᱠᱟ ᱱᱚᱝᱠᱟ ᱜᱚᱜ ᱠᱟᱜ ᱟᱹᱧ᱾ ᱛᱚᱠᱷᱚᱱ ᱛᱚ ᱟᱫᱚ ᱩᱱ ᱚᱠᱛᱚ ᱫᱚ ᱢᱤᱫᱴᱟᱝ ᱫᱤᱥᱚᱢ ᱨᱮᱱ ᱱᱟᱜᱚᱨᱤᱠ ᱦᱩᱭ ᱠᱟᱛᱮ, ᱢᱤᱫᱴᱟᱝ ᱥᱚᱪᱮᱛᱚᱱ ᱱᱟᱜᱚᱨᱤᱠ ᱦᱩᱭ ᱠᱟᱛᱮ, ᱟᱨ ᱡᱚᱠᱷᱚᱱ ᱥᱚᱝᱵᱤᱫᱷᱟᱱ ᱱᱚᱣᱟ ᱫᱟᱭᱤᱛᱛᱚ ᱮᱢ ᱠᱟᱫᱟ, ᱚᱞ ᱜᱮ ᱢᱮᱱᱟᱜᱼᱟ ᱯᱷᱟᱱᱰᱟᱢᱮᱱᱴᱟᱞ ᱰᱤᱭᱩᱴᱤ᱾ ᱰᱤᱭᱩᱴᱤ ᱢᱟᱱᱮ ᱰᱤᱭᱩᱴᱤ ᱠᱟᱱᱟ, ᱫᱟᱭᱤᱛᱛᱚ ᱠᱟᱱᱟ᱾ ᱦᱮᱸ, ᱛᱚ ᱚᱱᱟ ᱰᱤᱭᱩᱴᱤ ᱛᱚ ᱯᱟᱞᱚᱱ ᱦᱩᱭᱩᱜᱼᱟ᱾ ᱦᱮᱸ, ᱵᱟᱠᱷᱟᱱ ᱫᱚ᱾ ᱦᱮᱸ᱾ ᱟᱫᱚ ᱡᱟᱦᱟᱱᱟᱜ ᱡᱤᱱᱤᱥ ᱨᱮᱜᱮ ᱯᱨᱚᱢᱟᱱ ᱛᱚ ᱞᱟᱜᱟᱜᱼᱟ ᱛᱚ, ᱥᱮ ᱵᱟᱝ? ᱥᱟᱹᱵᱩᱛ ᱞᱟᱜᱟᱜᱼᱟ ᱛᱚ᱾ ᱞᱟᱹᱭ ᱞᱮᱠᱷᱟᱱ ᱛᱚ ᱵᱟᱝ ᱦᱩᱭᱩᱜᱼᱟ ᱛᱚ᱾ ᱟᱫᱚ ᱨᱮᱥᱱᱟᱞ ᱠᱚ ᱥᱟᱢᱟᱝ ᱨᱮ ᱡᱩᱫᱤᱢ ᱞᱟᱹᱭᱟ ᱚᱱᱟ ᱫᱚ ᱤᱭᱟᱹ, ᱦᱮᱸ ᱥᱮ, ᱩᱱᱠᱩ ᱡᱩᱫᱤ ᱠᱚ ᱚᱵᱡᱮᱠᱥᱚᱱ ᱠᱚ ᱦᱟᱛᱟᱣᱟ, ᱮᱸᱰᱮᱠᱷᱟᱱ ᱫᱚ ᱛᱚᱠᱷᱚᱱ ᱫᱚ ᱚᱱᱟ ᱞᱟᱹᱜᱤᱫ ᱯᱨᱚᱢᱟᱱ ᱫᱚ ᱮᱢ ᱞᱟᱜᱟᱜ ᱜᱮᱭᱟ, ᱦᱮᱸ ᱥᱮ ᱵᱟᱝ? ᱦᱮᱸ ᱛᱚ, ᱱᱚᱣᱟ ᱛᱚ ᱞᱟᱹᱠᱛᱤ ᱜᱮ, ᱯᱨᱚᱢᱟᱱ ᱪᱷᱟᱲᱟ ᱫᱚ ᱟᱸᱫᱷᱟ ᱯᱟᱹᱛᱭᱟᱹᱣ ᱨᱮ ᱛᱟᱦᱮᱸ ᱞᱮᱱᱠᱷᱟᱱ ᱫᱚ ᱦᱩᱭᱩᱜᱼᱟ ᱠᱤ, ᱦᱮᱸ ᱥᱮ ᱵᱟᱝ? ᱡᱚᱛᱚ ᱠᱤᱪᱷᱩ ᱜᱮ ᱥᱮᱬᱟᱭ ᱦᱩᱭᱩᱜᱼᱟ, ᱵᱟᱲᱟᱭ ᱦᱩᱭᱩᱜᱼᱟ, ᱵᱟᱲᱟᱭ ᱠᱟᱛᱮ ᱞᱟᱹᱭ ᱦᱩᱭᱩᱜᱼᱟ᱾ ᱠᱩᱠᱞᱤ ᱦᱟᱸᱜ ᱧᱮᱞ ᱵᱤᱱ, ᱦᱚᱲ ᱠᱚ ᱨᱟᱠᱟᱵᱟ᱾ ᱦᱮᱸ᱾ ᱡᱮ ᱰᱟᱠᱛᱟᱨ ᱴᱷᱮᱱ ᱦᱚᱸᱛᱚ ᱡᱚᱛᱚ ᱦᱚᱲ ᱵᱟᱝ ᱠᱚ ᱵᱟᱧᱪᱟᱜᱼᱟ, ᱚᱡᱷᱟ ᱴᱷᱮᱱ ᱦᱚᱸ ᱚᱱᱠᱟ ᱡᱚᱛᱚ ᱦᱚᱲ ᱵᱟᱝ ᱠᱚ ᱵᱟᱧᱪᱟᱜᱼᱟ᱾ ᱦᱮᱸ᱾ ᱦᱳᱭ, ᱟᱨ ᱧᱮᱞ ᱵᱮᱱ ᱱᱚᱣᱟ ᱨᱮᱱᱟᱜ ᱛᱮᱞᱟ ᱟᱠᱚ ᱱᱤᱡᱮ ᱞᱮᱠᱟ ᱠᱚ ᱮᱢᱟ᱾ ᱢᱮᱱᱟᱠᱚ ᱡᱮ, ᱧᱮᱞ ᱢᱮ, ᱰᱟᱠᱛᱟᱨ ᱴᱷᱮᱱ ᱡᱚᱛᱚ ᱯᱮᱥᱮᱱᱴ ᱵᱟᱝ ᱠᱚ ᱵᱟᱧᱪᱟᱜᱼᱟ᱾ ᱵᱟᱝ ᱠᱚ ᱟᱨ ᱵᱟᱧᱪᱟᱜᱼᱟ᱾ ᱚᱡᱷᱟ ᱴᱷᱮᱱ ᱦᱚᱸ ᱡᱚᱛᱚ ᱯᱮᱥᱮᱱᱴ ᱵᱟᱝ ᱠᱚ ᱵᱟᱧᱪᱟᱜᱼᱟ᱾ ᱛᱟᱨ ᱢᱟᱱᱮ ᱩᱱᱤ ᱫᱚ ᱚᱡᱷᱟ ᱟᱨ ᱰᱟᱠᱛᱟᱨ ᱛᱮ ᱢᱤᱫ ᱠᱮᱫᱮᱭᱟ᱾ ᱦᱮᱸ᱾ ᱠᱤᱱᱛᱩ ᱱᱚᱣᱟ ᱫᱚ ᱵᱟᱝ ᱠᱟᱱᱟ ᱥᱮ, ᱢᱤᱫᱴᱟᱝ ᱰᱟᱠᱛᱟᱨ ᱴᱷᱮᱱ ᱢᱤᱫᱴᱟᱝ ᱯᱮᱥᱮᱱᱴ ᱵᱟᱭ ᱵᱟᱧᱪᱟᱜᱼᱟ, ᱱᱚᱣᱟ ᱨᱮᱱᱟᱜ ᱟᱹᱰᱤ ᱟᱭᱢᱟ ᱠᱟᱨᱚᱱ ᱦᱩᱭᱩᱜᱼᱟ᱾ ᱮᱠ, ᱦᱳᱭ ᱩᱱᱤ ᱯᱮᱥᱮᱱᱴ ᱡᱟᱦᱟᱸ ᱥᱛᱷᱤᱛᱤ ᱨᱮ ᱢᱮᱱᱟᱭᱟ, ᱦᱮᱸ᱾ ᱚᱱᱟ ᱥᱛᱷᱤᱛᱤ ᱨᱮᱱᱟᱜ ᱨᱟᱱ ᱰᱟᱠᱛᱟᱨ ᱴᱷᱮᱱ ᱵᱟᱹᱱᱩᱜᱼᱟ᱾ ᱦᱮᱸ᱾ ᱫᱤᱛᱤᱭᱚᱛᱚ ᱦᱩᱭᱩᱜ ᱠᱟᱱᱟ, ᱰᱟᱠᱛᱟᱨ ᱴᱷᱮᱱ ᱦᱳᱭᱛᱳ ᱚᱱᱟ ᱥᱮᱨᱚᱠᱚᱢ ᱚᱱᱟ ᱵᱟᱭ ᱜᱟᱱ ᱠᱮᱫᱟ, ᱰᱟᱠᱛᱟᱨᱟᱜ ᱠᱳᱱᱳ ᱵᱷᱩᱞ ᱦᱩᱭᱱᱟ᱾ ᱢᱮᱥᱤᱱᱟᱜ ᱯᱨᱚᱵᱞᱮᱢ ᱦᱩᱭ ᱫᱟᱲᱮᱭᱟᱜᱼᱟ᱾ ᱦᱮᱸ᱾ ᱱᱚᱣᱟ ᱠᱚᱜᱮ ᱦᱩᱭᱩᱜᱼᱟ᱾ ᱮᱭᱵᱟᱨ ᱞᱟᱹᱭ ᱵᱮᱱ, ᱢᱤᱫᱴᱟᱝ ᱚᱡᱷᱟ, ᱩᱱᱤᱭᱟᱜ ᱪᱮᱫ ᱯᱨᱚᱵᱞᱮᱢ ᱦᱩᱭᱩᱜᱼᱟ? ᱩᱱᱤ ᱢᱟᱱᱛᱟᱨ ᱢᱚᱡᱽ ᱛᱮ ᱵᱟᱭ ᱵᱟᱠᱷᱮᱲ ᱠᱮᱫᱟ, ᱥᱮ ᱩᱱᱤ ᱵᱚᱸᱜᱟᱣᱟᱜ ᱚᱱᱟ ᱫᱟᱲᱮ ᱵᱟᱹᱱᱩᱜ ᱛᱟᱭᱟ, ᱥᱮ ᱩᱱᱤ ᱵᱚᱸᱜᱟ ᱵᱟᱭ ᱟᱸᱡᱚᱢ ᱛᱤᱭᱳᱜ ᱠᱮᱫᱟ? ᱩᱱᱤ ᱯᱮᱥᱮᱱᱴ ᱵᱟᱭ ᱵᱟᱧᱪᱟᱣ ᱫᱟᱲᱮᱭᱟᱫᱮᱭᱟ᱾ ᱛᱚ ᱰᱟᱠᱛᱟᱨ ᱡᱮᱠᱳᱱᱳ ᱯᱨᱚᱥᱮᱥ ᱜᱮ ᱢᱤᱫᱴᱟᱝ ᱥᱟᱭᱮᱱᱴᱤᱯᱷᱤᱠ ᱣᱮ ᱛᱮᱠᱚ ᱪᱟᱞᱟᱜᱼᱟ᱾ ᱚᱱᱟ ᱨᱮᱱᱟᱜ ᱨᱤᱯᱳᱨᱴ ᱧᱟᱢᱚᱜᱼᱟ, ᱚᱱᱟ ᱨᱮᱱᱟᱜ ᱡᱩᱫᱤ MRI scan ᱦᱩᱭᱩᱜᱼᱟ, ᱚᱱᱟ ᱨᱮᱱᱟᱜ ᱨᱤᱯᱳᱨᱴ ᱧᱟᱢᱚᱜᱼᱟ᱾ ᱚᱱᱟ ᱡᱚᱠᱷᱚᱱ ᱛᱚᱠᱷᱚᱱ ᱟᱵᱮᱱ ᱵᱮᱱ ᱫᱟᱲᱮᱱᱟ, ᱢᱮᱫ ᱥᱟᱢᱟᱝ ᱨᱮ ᱦᱩᱭᱩᱜᱼᱟ᱾ ᱯᱨᱩᱯᱷ ᱢᱮᱱᱟᱜᱼᱟ, ᱮᱵᱷᱤᱰᱮᱱᱥ ᱢᱮᱱᱟᱜᱼᱟ᱾ ᱠᱤᱱᱛᱩ ᱪᱮᱫ ᱡᱟᱦᱟᱸᱭ ᱫᱟᱹᱵᱤᱭᱟ ᱡᱮ ᱤᱧ ᱫᱚ ᱢᱟᱱᱛᱟᱨ ᱫᱟᱲᱮᱛᱮ ᱱᱚᱝᱠᱟᱧ ᱫᱟᱲᱮᱭᱟᱜᱼᱟ, ᱪᱮᱫ ᱩᱱᱤ ᱴᱷᱮᱱ ᱚᱱᱟ ᱮᱵᱷᱤᱰᱮᱱᱥ ᱢᱮᱱᱟᱜᱼᱟ ᱡᱮ ᱤᱧ ᱢᱟᱱᱛᱟᱨ ᱫᱟᱲᱮᱛᱮ ᱱᱚᱝᱠᱟᱧ ᱠᱚᱨᱟᱣ ᱫᱟᱲᱮᱭᱟᱜ ᱠᱟᱱᱟ? ᱵᱟᱝ᱾ ᱵᱟᱝ᱾ ᱵᱟᱹᱱᱩᱜᱼᱟ᱾ ᱛᱚ ᱱᱚᱜᱼᱚ ᱱᱚᱣᱟᱴᱟᱜ ᱯᱚᱭᱮᱱᱴ ᱦᱟᱸᱜ ᱵᱟᱝ ᱠᱚ ᱵᱩᱡᱷᱟᱹᱣ ᱧᱟᱢᱟ᱾ ᱦᱮᱸ᱾ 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 ᱛᱚ ᱮᱛᱚᱦᱚᱵ ᱨᱮ ᱱᱤᱝᱠᱟᱱ ᱦᱚᱲ ᱴᱷᱮᱱ ᱦᱚᱸ ᱟᱹᱰᱤ ᱜᱟᱱ ᱠᱩᱠᱞᱤ ᱛᱟᱦᱮᱸ ᱠᱟᱱᱟ ᱯᱟᱸᱡᱟ ᱯᱟᱸᱡᱟ ᱛᱮ᱾ ᱛᱚ ᱟᱯᱮᱭᱟᱜ ᱠᱩᱠᱞᱤ ᱠᱚᱫᱚ ᱡᱚᱛᱚ ᱜᱮ ᱴᱷᱤᱠ ᱜᱮᱭᱟ, ᱟᱫᱚ ᱥᱟᱱᱟᱢ ᱦᱚᱲ ᱫᱚ ᱵᱟᱝ ᱵᱚᱱ ᱵᱩᱡᱟ ᱚᱠᱚᱭ ᱪᱮᱫ ᱞᱮᱠᱟᱱ ᱩᱭᱦᱟᱹᱨ ᱦᱚᱲ ᱠᱟᱱᱟ ᱵᱚᱱ, ᱦᱮᱸ ᱥᱮ ᱵᱟᱝ? ᱦᱮᱸ᱾ ᱟᱫᱚ ᱱᱤᱭᱟᱹ ᱞᱤᱧ ᱢᱮᱱᱟ ᱡᱮ ᱱᱤᱭᱟᱹ ᱥᱤᱪᱩᱭᱮᱥᱚᱱ ᱨᱮ ᱟᱵᱚ ᱫᱚ ᱥᱟᱱᱟᱢ ᱦᱚᱲ ᱜᱮ ᱯᱟᱸᱡᱟ ᱞᱟᱹᱠᱛᱤ ᱠᱟᱱ ᱛᱟᱵᱚᱱᱟ, ᱥᱟᱱᱟᱢ ᱠᱤᱪᱷᱩ ᱨᱮ ᱠᱩᱠᱞᱤ ᱫᱚᱦᱚ ᱞᱟᱹᱠᱛᱤ ᱠᱟᱱᱟ, ᱥᱟᱱᱟᱢ ᱠᱤᱪᱷᱩ ᱵᱟᱲᱟᱭ ᱞᱟᱹᱠᱛᱤ ᱠᱟᱱ ᱛᱟᱵᱚᱱᱟ, ᱦᱮᱸ ᱥᱮ ᱵᱟᱝ? ᱯᱨᱚᱛᱛᱮᱠᱴᱤ ᱡᱤᱱᱤᱥ ᱵᱚᱱ ᱵᱟᱲᱟᱭ ᱨᱮᱱᱟᱜ ᱵᱚᱱ ᱠᱩᱨᱩᱢᱩᱴᱩᱭ ᱢᱟ, ᱦᱮᱸ ᱥᱮ ᱵᱟᱝ? ᱛᱟᱦᱚᱞᱮ ᱡᱩᱠᱛᱤ ᱫᱟᱨᱟᱭ ᱛᱮ ᱥᱟᱱᱟᱢ ᱠᱤᱪᱷᱩ ᱵᱚᱱ ᱤᱭᱟᱹ ᱫᱟᱲᱮᱭᱟᱜᱼᱟ, ᱢᱟᱱᱮ ᱡᱟᱦᱟᱸ ᱛᱤᱱᱟᱹᱜ ᱜᱮ ᱩᱠᱩ ᱠᱟᱱ ᱫᱟᱯᱟᱞ ᱟᱠᱟᱱ ᱥᱟᱱᱟᱢ ᱠᱤᱪᱷᱩ ᱵᱚᱱ ᱯᱟᱸᱡᱟ ᱧᱟᱢ ᱫᱟᱲᱮᱭᱟᱜᱼᱟ᱾ ᱥᱟᱱᱟᱢ ᱠᱤᱪᱷᱩ ᱵᱚᱱ ᱵᱩᱡᱽ ᱫᱟᱲᱮᱭᱟᱜᱼᱟ, ᱟᱸᱫᱷᱟ ᱯᱟᱹᱛᱭᱟᱹᱣ ᱨᱮ ᱵᱟᱝ ᱛᱟᱦᱮᱸ ᱠᱟᱛᱮ ᱥᱟᱱᱟᱢ ᱠᱤᱪᱷᱩ ᱵᱚᱱ ᱵᱩᱡᱽ ᱫᱟᱲᱮᱭᱟᱜᱼᱟ᱾ ᱦᱮᱸ ᱥᱮ ᱵᱟᱝ? ᱚᱱᱟ ᱫᱚ ᱞᱟᱹᱠᱛᱤ ᱜᱮ ᱱᱤᱛᱚᱜ ᱟᱵᱚ ᱥᱟᱶᱛᱟ, ᱢᱟᱱᱮ ᱟᱵᱚ ᱥᱟᱱᱛᱟᱲᱟᱜ ᱥᱚᱢᱟᱡᱽ ᱨᱮ ᱱᱚᱣᱟ ᱞᱟᱹᱠᱛᱤ ᱜᱮ, ᱦᱮᱸ ᱥᱮ ᱵᱟᱝ? ᱞᱟᱹᱠᱛᱤ ᱜᱮ, ᱵᱟᱠᱷᱟᱱ ᱯᱨᱳᱜᱨᱮᱥ ᱵᱟᱝ ᱦᱩᱭᱩᱜᱼᱟ ᱞᱟᱦᱟ ᱥᱮᱫ᱾ ᱵᱟᱝ ᱦᱩᱭᱩᱜᱼᱟ᱾ ᱦᱮᱸ᱾ ᱚᱱᱟ ᱫᱚ ᱞᱟᱹᱠᱛᱤ ᱜᱮ ᱮᱠᱫᱚᱢ᱾ ᱚᱠᱚᱭ ᱦᱚᱸ ᱱᱤᱭᱟᱹ ᱥᱤᱪᱩᱭᱮᱥᱚᱱ ᱨᱮ ᱚᱱᱠᱟ ᱞᱮᱠᱟ ᱚᱠᱚᱭ ᱠᱩᱠᱞᱤ ᱠᱚ ᱫᱚᱦᱚᱭᱮᱫᱟ? ᱩᱱᱟᱹᱜ ᱜᱟᱹᱦᱤᱨ ᱠᱩᱠᱞᱤ ᱫᱚ ᱚᱠᱚᱭ ᱦᱚᱸ ᱵᱟᱝ ᱠᱚ ᱫᱚᱦᱚᱭᱮᱫᱟ᱾ ᱧᱮᱞ ᱠᱚᱵᱮᱱ ᱥᱮ, ᱡᱟᱦᱟᱸᱭ ᱫᱚᱦᱚᱭ ᱫᱟᱠᱚ, ᱟᱠᱚ ᱞᱮᱠᱟᱛᱮ ᱠᱚ ᱫᱚᱦᱚᱭᱮᱫᱟ, ᱠᱤᱱᱛᱩ ᱱᱚᱝᱠᱟ ᱟᱵᱚᱣᱟᱜ ᱡᱟᱦᱟᱸ ᱟᱥᱚᱞ ᱨᱮ ᱡᱟᱦᱟᱸᱛᱮ ᱰᱮᱢᱮᱡᱽ ᱢᱮᱱᱟᱜ ᱛᱟᱵᱚᱱᱟ ᱟᱵᱚ, ᱚᱱᱟ ᱫᱚ ᱵᱟᱝ ᱠᱚ ᱧᱮᱞᱮᱫ ᱛᱟᱵᱚᱱᱟ᱾ ᱦᱮᱸ ᱥᱮ ᱵᱟᱝ? ᱚᱱᱟᱜᱮ᱾ ᱦᱮᱸ᱾ ᱚᱱᱟ ᱠᱟᱛᱷᱟ᱾ ᱱᱤᱛᱚᱜ ᱢᱤᱫᱴᱟᱝ ᱨᱮᱥᱚᱱᱟᱞ ᱩᱭᱦᱟᱹᱨ ᱫᱚ ᱢᱟᱱᱮ ᱦᱚᱴ ᱠᱚᱨᱮ ᱦᱚᱸ ᱵᱟᱝ ᱦᱤᱡᱩᱜᱼᱟ, ᱦᱮᱸ, ᱟᱨ ᱡᱚᱵᱚᱨᱡᱚᱥᱛᱤ ᱦᱚᱸ ᱵᱟᱝ ᱜᱟᱱᱚᱜᱼᱟ᱾ ᱡᱮᱢᱚᱱ ᱢᱤᱫᱴᱟᱝ ᱡᱟᱦᱟᱸᱭ ᱜᱮ ᱚᱱᱠᱟᱱ ᱟᱞᱚᱠᱤᱠ ᱠᱳᱱᱳ ᱫᱟᱲᱮ ᱢᱮᱱ ᱞᱮᱠᱷᱟᱱ ᱯᱷᱚᱴ ᱠᱚᱨᱮ ᱦᱚᱲ ᱠᱚ ᱯᱟᱹᱛᱭᱟᱹᱣ ᱜᱚᱫᱚᱜᱼᱟ᱾ ᱟᱫᱚ ᱧᱮᱞ ᱵᱮᱱ ᱡᱟᱦᱟᱸ ᱡᱮᱢᱚᱱ ᱱᱟᱜᱤ ᱥᱚᱨᱮᱱ ᱴᱷᱮᱱ ᱜᱮ ᱦᱟᱸᱜ ᱡᱟᱦᱟᱸ ᱞᱮᱠᱟ ᱦᱩᱭᱮᱱᱟ᱾ ᱦᱮᱸ᱾ ᱡᱚᱠᱷᱚᱱ ᱜᱮ ᱦᱚᱲ ᱠᱚ ᱟᱸᱡᱚᱢ ᱠᱮᱫᱟ ᱢᱤᱫ ᱫᱤᱱ ᱱᱚᱝᱠᱟᱱ ᱢᱮᱱᱟᱭᱟ, ᱤᱭᱩᱴᱩᱵᱽ ᱨᱮ ᱵᱷᱟᱭᱨᱟᱞ ᱮᱱᱟᱭ᱾ ᱟᱫᱚ ᱦᱚᱲ ᱵᱟᱝ ᱵᱤᱪᱟᱹᱨ ᱠᱟᱛᱮ, ᱵᱟᱝ ᱪᱮᱫ ᱵᱩᱡᱽ ᱠᱟᱛᱮ, ᱪᱚᱞᱚ ᱪᱟᱞᱟᱜ ᱟᱵᱚᱱ᱾ ᱦᱮᱸ᱾ ᱟᱨ ᱱᱤᱛᱚᱜ ᱢᱟ ᱩᱱᱤ ᱪᱮᱛᱟᱱ ᱨᱮᱜᱮ FIR ᱦᱩᱭ ᱟᱠᱟᱱ᱾ ᱦᱚᱭᱛᱳ ᱠᱷᱚᱵᱚᱨ ᱠᱚᱵᱮᱱ ᱟᱸᱡᱚᱢ ᱠᱟᱜ ᱜᱮᱭᱟ᱾ ᱦᱮᱸ, ᱦᱮᱸ, ᱟᱸᱡᱚᱢ ᱠᱮᱫᱟᱞᱤᱧ᱾ ᱱᱮᱥᱱᱟᱞ ᱜᱚᱢᱠᱮ ᱴᱷᱮᱱ ᱜᱮ᱾ ᱦᱮᱸ, ᱦᱮᱸ᱾ ᱟᱫᱚ ᱱᱚᱣᱟ ᱵᱩᱡᱽ ᱢᱮ, ᱚᱱᱟ, ᱱᱚᱣᱟᱴᱟᱜ ᱵᱮᱯᱟᱨ ᱨᱮ, ᱦᱮᱸ᱾ ᱟᱨ ᱩᱱᱟᱹᱜ ᱴᱟᱭᱤᱢ ᱠᱚ ᱣᱮᱥᱴ ᱠᱮᱜᱼᱟ᱾ ᱦᱮᱸ᱾ ᱴᱟᱭᱤᱢ ᱵᱚᱨᱵᱟᱫ ᱮᱱ ᱛᱟᱠᱚᱣᱟ᱾ ᱩᱱᱟᱹᱜ ᱴᱟᱠᱟ ᱯᱚᱭᱥᱟ ᱠᱷᱚᱨᱪᱟ ᱠᱮᱜᱼᱟ ᱠᱚ, ᱩᱱ ᱥᱟᱺᱜᱤᱧ ᱪᱟᱞᱟᱜ, 10-12,000, 15,000, ᱚᱠᱚᱭ 8,000, 6,000 ᱦᱚᱸᱠᱚ ᱠᱷᱚᱨᱪᱟ, ᱜᱟᱹᱰᱤ ᱛᱮᱠᱚ ᱪᱟᱞᱟᱣ ᱟᱠᱟᱱ ᱠᱷᱟᱡ᱾ ᱟᱪᱪᱷᱟ, ᱰᱟᱠᱛᱟᱨ ᱴᱷᱮᱱ ᱯᱷᱳᱱ ᱟᱥᱮ? ᱢᱤᱫ ᱥᱮᱱ ᱡᱮᱢᱚᱱ ᱴᱟᱠᱟ ᱯᱚᱭᱥᱟ ᱠᱷᱚᱨᱪᱟᱭᱮᱱ ᱛᱟᱠᱚ, ᱢᱤᱫ ᱥᱮᱱ ᱴᱟᱭᱤᱢ ᱡᱮᱢᱚᱱ ᱵᱚᱨᱵᱟᱫ ᱮᱱᱟ, ᱟᱨ ᱢᱤᱫ ᱥᱮᱱ ᱪᱮᱫ ᱠᱚ ᱪᱤᱠᱟᱹᱭᱮᱱᱟ, ᱟᱸᱫᱷᱟ ᱯᱟᱹᱛᱭᱟᱹᱣ ᱨᱮ ᱧᱩᱨ ᱠᱟᱛᱮ, ᱦᱮᱸᱥᱮ, ᱩᱱᱤ ᱡᱟᱦᱟᱸᱭ ᱦᱟᱸᱜ ᱴᱨᱤᱴᱢᱮᱱᱴ ᱵᱟᱠᱷᱨᱟ ᱠᱚ ᱤᱫᱤ ᱞᱮᱫᱮᱭᱟ, ᱚᱸᱰᱮ ᱦᱚᱸᱠᱚ ᱴᱷᱟᱠ ᱦᱚᱪᱚᱭᱮᱱᱟ ᱠᱚ᱾ ᱚᱱᱟ ᱫᱚ ᱢᱤᱫ ᱞᱮᱠᱟᱱᱟᱜ ᱴᱷᱟᱠ ᱫᱚ᱾ ᱢᱤᱫ ᱦᱚᱲ ᱟᱥᱟ ᱠᱟᱛᱮ ᱪᱟᱞᱟᱣ ᱮᱱᱟᱭ ᱟᱢ ᱴᱷᱮᱱ, ᱤᱧᱟᱹᱜ ᱟᱡᱟᱨ ᱵᱮᱥᱚᱜᱼᱟ, ᱦᱮᱸᱥᱮ? ᱩᱱᱤ ᱦᱚᱲ ᱦᱚᱸ ᱟᱡᱟᱨ ᱵᱟᱝ ᱵᱮᱥ ᱞᱮᱱᱟ᱾ ᱟᱡᱟᱨ ᱦᱚᱸ ᱵᱟᱝ ᱵᱮᱥ ᱞᱮᱱ ᱛᱟᱭᱟ, ᱟᱨ ᱴᱟᱠᱟ ᱯᱚᱭᱥᱟ ᱦᱚᱸ ᱪᱟᱞᱟᱣᱮᱱ ᱛᱟᱭᱟ, ᱵᱮᱥ, ᱦᱮᱸ᱾ ᱠᱷᱚᱨᱪᱟᱭᱮᱱᱟᱭ, ᱟᱨ ᱴᱟᱭᱤᱢ ᱦᱚᱸ ᱵᱚᱨᱵᱟᱫ ᱮᱱᱟ᱾ ᱟᱨ ᱡᱚᱛᱚ ᱠᱷᱚᱱ ᱢᱟᱨᱟᱝ ᱦᱩᱭᱩᱜ ᱠᱟᱱᱟ, ᱩᱱᱤ ᱪᱮᱛᱟᱱ ᱨᱮ ᱡᱟᱦᱟᱸ ᱯᱟᱹᱛᱭᱟᱹᱣ ᱛᱟᱦᱮᱸ ᱞᱮᱱ ᱛᱟᱭᱟ, ᱡᱟᱦᱟᱸ ᱫᱚ ᱟᱸᱫᱷᱟ ᱯᱟᱹᱛᱭᱟᱹᱣ ᱛᱟᱦᱮᱸ ᱞᱮᱱ ᱛᱟᱭᱟ, ᱦᱮᱸ᱾ ᱚᱱᱟ ᱟᱸᱫᱷᱟ ᱯᱟᱹᱛᱭᱟᱹᱣ ᱨᱮ ᱱᱩᱭ ᱫᱚ ᱵᱚᱨᱵᱟᱫ ᱮᱱᱟᱭ᱾ ᱛᱟᱨ ᱢᱟᱱᱮ ᱢᱤᱫ ᱞᱮᱠᱟᱛᱮ ᱥᱠᱮᱢ ᱦᱚᱪᱚᱭᱮᱱᱟᱭ᱾ ᱦᱮᱸ᱾ ᱥᱠᱮᱢ᱾ ᱦᱮᱸ, ᱥᱠᱮᱢ ᱦᱚᱪᱚᱭᱮᱱᱟ᱾ ᱦᱮᱸᱥᱮ? ᱛᱟᱦᱞᱮ ᱱᱚᱝᱠᱟᱱ ᱦᱚᱲ ᱡᱟᱦᱟᱸᱭ ᱠᱚ ᱠᱟᱹᱢᱤ ᱠᱟᱱᱟ, ᱱᱩᱠᱩ ᱫᱚ ᱪᱤᱞᱤ ᱵᱚᱱ ᱢᱮᱛᱟ ᱠᱚᱣᱟ? ᱮᱠᱪᱩᱭᱮᱞ ᱪᱤᱞᱤ ᱵᱚᱱ ᱢᱮᱛᱟ ᱠᱚᱣᱟ? ᱪᱤᱴᱤᱝ ᱵᱟᱡᱽ ᱵᱚᱱ ᱢᱮᱛᱟ ᱠᱚᱣᱟ᱾ ᱪᱤᱴᱤᱝ ᱵᱟᱡᱽ᱾ ᱦᱮᱸ᱾ ᱛᱚ ᱪᱤᱴᱤᱝ ᱵᱟᱡᱽ ᱟᱨ ᱪᱤᱴᱤᱝ ᱵᱟᱡᱽ ᱯᱟᱞᱞᱟ ᱨᱮ, ᱦᱮᱸ, ᱯᱟᱲᱟᱣ ᱠᱟᱛᱮ ᱪᱮᱫ ᱪᱤᱠᱟᱹᱭᱮᱱᱟ? ᱡᱚᱛᱚᱣᱟᱜ ᱱᱚᱣᱟ ᱪᱟᱵᱟᱭᱮᱱ ᱛᱟᱭᱟ᱾ ᱴᱟᱭᱤᱢ, ᱯᱚᱭᱥᱟ, ᱟᱨ ᱚᱱᱟ ᱟᱡᱟᱨ ᱡᱟᱦᱟᱸ ᱛᱟᱦᱮᱸ ᱞᱮᱱᱟ, ᱚᱱᱟ ᱟᱡᱟᱨ ᱢᱟ ᱫᱤᱱ ᱠᱮ ᱫᱤᱱ, ᱫᱤᱱᱟᱹᱢ ᱫᱤᱱᱟᱹᱢ ᱛᱮ ᱰᱷᱮᱨ ᱪᱟᱞᱟᱜᱼᱟ, ᱦᱮᱸ ᱥᱮ? ᱩᱱᱤ ᱦᱚᱸ ᱞᱟᱸᱜᱟ ᱪᱟᱵᱟᱭᱮᱱᱟ᱾ ᱦᱮᱸ᱾ ᱟᱨ ᱡᱟᱦᱟᱸᱭ ᱠᱚᱠᱚ ᱞᱟᱹᱭᱮᱫ ᱛᱟᱦᱮᱸᱱ ᱡᱮ ᱟᱞᱮ ᱴᱷᱮᱱ ᱩᱱᱠᱩ ᱦᱚᱲ ᱞᱮ ᱵᱮᱥ ᱠᱟᱜ ᱠᱚᱣᱟ, ᱵᱮᱥ ᱟᱠᱟᱱ ᱠᱚ, ᱱᱚᱝᱠᱟᱱᱟᱜ ᱢᱤᱫᱴᱮᱱ ᱠᱷᱚᱵᱚᱨ ᱟᱵᱚ ᱴᱷᱮᱱ ᱛᱟᱦᱮᱸ ᱞᱮᱱᱟ᱾ ᱟᱪᱪᱷᱟ, ᱩᱱᱠᱩ ᱦᱚᱲ ᱜᱮ ᱪᱮᱫᱟᱜ ᱛᱟᱦᱚᱞᱮ ᱮᱱᱦᱤᱞᱳᱜ ᱵᱟᱠᱚ ᱤᱫᱤ ᱞᱮᱫ ᱠᱚᱣᱟ ᱛᱷᱟᱱᱟ ᱛᱮ, ᱡᱮ ᱱᱩᱭ ᱦᱚᱲ ᱜᱚᱢᱠᱮ ᱟᱞᱮ ᱞᱮ ᱵᱮᱥ ᱠᱟᱫᱮᱭᱟ? ᱦᱮᱸ᱾ ᱛᱷᱟᱱᱟ ᱯᱨᱚᱵᱷᱟᱨᱤ ᱜᱚᱢᱠᱮ, ᱟᱞᱮ ᱞᱮ ᱵᱮᱥ ᱠᱟᱫᱮᱭᱟ᱾ ᱤᱧᱟᱹᱜ ᱪᱮᱫᱟᱜ ᱮᱢ ᱵᱚᱱᱫᱚᱭᱮᱫᱟ? ᱤᱧ ᱴᱷᱮᱱ ᱫᱟᱲᱮ ᱢᱮᱱᱟᱜ ᱟᱠᱟᱫᱼᱟ, ᱤᱧ ᱯᱨᱚᱢᱟᱱ ᱫᱟᱲᱮᱭᱟᱜᱼᱟ, ᱤᱧ ᱩᱫᱩᱜ ᱫᱟᱲᱮᱭᱟᱜᱼᱟ, ᱤᱧ ᱪᱤᱠᱟᱹ ᱫᱟᱲᱮᱭᱟᱜᱼᱟ, ᱤᱧ ᱟᱡᱟᱨ ᱠᱚᱧ ᱵᱮᱥ ᱫᱟᱲᱮᱭᱟᱜᱼᱟ, ᱡᱚᱛᱚ ᱞᱮᱠᱟᱱ ᱟᱡᱟᱨᱤᱧ ᱵᱮᱥ ᱫᱟᱲᱮᱭᱟᱜᱼᱟ᱾ ᱯᱮᱨᱟᱞᱟᱭᱥᱤᱥ ᱠᱷᱚᱱ ᱮᱛᱚᱦᱚᱵ ᱠᱟᱛᱮ ᱠᱤᱰᱱᱤ ᱠᱷᱚᱱᱟᱜ, ᱥᱩᱜᱟᱨ ᱠᱷᱚᱱᱟᱜ, ᱦᱮᱸ ᱥᱮ, ᱞᱤᱵᱷᱟᱨ ᱠᱷᱚᱱᱟᱜ, ᱠᱮᱱᱥᱟᱨ ᱠᱷᱚᱱᱟᱜ, ᱡᱚᱛᱚᱧ ᱵᱮᱥ ᱜᱮᱭᱟ᱾ ᱟᱯᱮ ᱵᱟᱯᱮ ᱯᱟᱹᱛᱭᱟᱹᱜ ᱠᱟᱱ ᱠᱷᱟᱡ ᱫᱚ ᱛᱟᱦᱞᱮ ᱚᱸᱰᱮ ᱚᱯᱷᱤᱥᱟᱨ ᱪᱮᱫ ᱮ ᱞᱟᱹᱭ ᱠᱮᱭᱟ? ᱟᱪᱪᱷᱟ ᱪᱚᱞᱚ ᱛᱟᱦᱞᱮ ᱩᱫᱩᱜ ᱟᱞᱮ, ᱛᱟᱦᱞᱮ ᱠᱚ ᱤᱫᱤ ᱠᱮᱭᱟ᱾ ᱟᱨ ᱡᱟᱦᱟᱸ ᱦᱚᱥᱯᱤᱴᱟᱞ ᱠᱚ ᱤᱫᱤ ᱠᱮᱭᱟ, ᱟᱨ ᱚᱸᱰᱮ ᱢᱟ ᱯᱮᱥᱮᱱᱴ ᱢᱮᱱᱟᱜ ᱠᱚᱣᱟ, ᱛᱟᱦᱞᱮ ᱚᱸᱰᱮ ᱪᱟᱞᱟᱣ ᱠᱟᱛᱮ ᱩᱱᱠᱩ ᱵᱮᱥ ᱠᱚᱣᱟ ᱯᱮ ᱫᱤᱱ ᱛᱮ᱾ ᱪᱮᱫᱟᱜ ᱚᱸᱰᱮ ᱵᱮᱰ ᱨᱮ ᱦᱟᱯᱛᱟ ᱵᱷᱳᱨ, 15 ᱫᱤᱱ, ᱢᱤᱫ ᱪᱟᱸᱫᱳ ᱪᱮᱫᱟᱜ ᱚᱸᱰᱮ ᱵᱮᱰ ᱨᱮ ᱧᱩᱨ ᱠᱚᱜᱼᱟᱭ? ᱯᱮ ᱫᱤᱱ ᱛᱮ ᱡᱩᱫᱤ ᱦᱚᱲ ᱠᱚ ᱵᱮᱥᱚᱜ ᱠᱟᱱᱟ, ᱛᱟᱦᱞᱮ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱞᱮ ᱢᱟ ᱱᱚᱣᱟ ᱜᱮᱞᱮ ᱢᱮᱱᱮᱫ ᱛᱟᱦᱮᱱᱟ᱾ ᱡᱟᱢ ᱯᱟᱨᱢᱟᱱ ᱠᱚ ᱭᱟ ᱩᱰᱩᱠ ᱢᱮ᱾ ᱟᱞᱮ ᱴᱷᱮᱱ ᱢᱟ ᱦᱮᱡ ᱞᱮᱱᱠᱷᱟᱱ ᱢᱟ ᱵᱩᱨᱤ ᱛᱟᱨᱟ ᱞᱮ ᱮᱠᱥᱯᱳᱡᱽ ᱠᱮᱭᱟ ᱞᱮ᱾ ᱟᱨ ᱱᱚᱣᱟ ᱫᱚ ᱠᱚᱢᱯᱞᱮᱱ ᱧᱩᱨ ᱮᱱᱟ, ᱦᱮᱸ ᱥᱮ? ᱟᱨ ᱩᱱᱠᱩ ᱠᱚ ᱵᱟᱲᱟᱭᱟ ᱱᱚᱣᱟ ᱨᱮ ᱪᱮᱫ ᱦᱚᱸ ᱵᱟᱝ ᱦᱩᱭᱩᱜ ᱠᱟᱱᱟ, ᱡᱷᱟᱲ ᱯᱷᱩᱸᱠ ᱛᱮᱫᱚ ᱪᱮᱫ ᱦᱚᱸ ᱵᱟᱝ ᱪᱤᱠᱟᱹᱜ ᱠᱟᱱᱟ, ᱯᱚᱥᱤᱵᱚᱞ ᱜᱮ ᱵᱟᱝ ᱠᱟᱱᱟ᱾ ᱥᱤᱫᱷᱟᱹ ᱠᱚ ᱵᱚᱱᱫ ᱠᱮᱫ ᱛᱟᱭᱟ ᱟᱨ ᱥᱤᱫᱷᱟᱹ ᱮᱠᱥᱮᱱ ᱠᱚ ᱦᱟᱛᱟᱣ ᱠᱮᱫᱟ᱾ ᱟᱨ ᱟᱞᱮ ᱫᱚ ᱪᱮᱫ ᱞᱮ ᱪᱤᱠᱟᱹᱭᱟ? ᱟᱞᱮ ᱫᱚ ᱢᱤᱫᱴᱮᱱ ᱪᱟᱱᱥ ᱞᱮ ᱮᱢ ᱠᱮᱭᱟ ᱡᱮ ᱟᱢ ᱩᱫᱩᱜ ᱢᱮ᱾ ᱟᱞᱮ ᱯᱷᱳᱱ ᱠᱟᱛᱮ ᱞᱮ ᱢᱮᱛᱟᱫᱮ ᱛᱟᱦᱮᱱᱟ, ᱱᱟᱜᱮᱥ ᱥᱚᱨᱮᱱ ᱥᱟᱶᱛᱮ ᱠᱷᱩᱫ ᱤᱧ ᱨᱚᱲ ᱟᱠᱟᱫ ᱛᱟᱦᱮᱱᱟ᱾ ᱦᱳᱭ, ᱩᱱᱤ ᱢᱮᱱᱫᱟ, "ᱱᱤᱛᱚᱜ ᱫᱚ ᱵᱮᱥᱛᱚ ᱨᱮ ᱢᱤᱱᱟᱹᱧᱟ, ᱯᱚᱨᱮ ᱞᱟᱝ ᱜᱟᱞᱢᱟᱨᱟᱜᱼᱟ᱾ ᱤᱧ ᱯᱷᱳᱱ ᱜᱮᱭᱟ?" ᱢᱮᱱᱫᱟ, "ᱦᱮᱸ, ᱯᱷᱳᱱᱟ᱾" ᱤᱱᱟᱹ ᱛᱟᱭᱚᱢ ᱟᱨ ᱵᱟᱭ ᱯᱷᱳᱱ ᱞᱮᱫᱟ᱾ ᱤᱱᱟᱹ ᱛᱟᱭᱚᱢ ᱦᱚᱸ ᱤᱧᱤᱧ ᱯᱷᱳᱱ ᱞᱮᱫᱟ᱾ ᱟᱨ ᱢᱮᱱᱮᱡᱟᱨ ᱥᱟᱶᱛᱮ ᱠᱚᱨᱤᱵ ᱵᱟᱝ ᱨᱮᱦᱚᱸ 35-40 ᱢᱤᱱᱤᱴ ᱤᱧ ᱜᱟᱞᱢᱟᱨᱟᱣ ᱞᱮᱫᱟ᱾ ᱩᱱᱤ ᱦᱚᱸᱭ ᱞᱟᱹᱭ ᱞᱮᱫᱟ, "ᱴᱷᱤᱠ ᱟᱪᱷᱮ ᱜᱚᱝᱠᱮ, ᱞᱟᱹᱭ ᱟᱢᱟ ᱛᱤᱥ ᱞᱮ ᱪᱟᱞᱟᱜᱼᱟ᱾" ᱤᱱᱟᱹ ᱛᱟᱭᱚᱢ ᱩᱱᱤ ᱦᱚᱸ ᱵᱟᱭ ᱠᱚᱞ ᱵᱮᱠ ᱞᱮᱫᱟ᱾ ᱯᱷᱳᱱ ᱫᱤᱧ, ᱩᱱᱤ ᱛᱚ ᱡᱚᱛᱚ ᱦᱚᱲ ᱠᱚ ᱯᱷᱳᱱᱮᱫ ᱛᱟᱦᱮᱱᱟ, ᱤᱱᱟᱹ ᱛᱟᱭᱚᱢ ᱯᱷᱳᱱ ᱜᱮ ᱚᱯᱷ ᱮᱱ ᱛᱟᱠᱚᱣᱟ᱾ ᱵᱟᱲᱟᱭ ᱜᱮᱭᱟ ᱵᱚ ᱡᱚᱛᱚ ᱦᱚᱲ, ᱯᱷᱳᱱ ᱵᱟᱝ ᱞᱟᱜᱟᱜ ᱠᱟᱱ ᱛᱟᱠᱚ ᱛᱟᱦᱮᱸᱫ᱾ ᱯᱷᱳᱱ ᱠᱚ ᱚᱯᱷ ᱠᱮᱫᱟ ᱠᱚ᱾ ᱡᱚᱛᱚ᱾ ᱟᱫᱚ ᱪᱮᱫ ᱠᱚ ᱞᱟᱹᱭᱫᱟ ᱡᱮ ᱟᱞᱮ ᱨᱮᱱ ᱥᱟᱵ ᱦᱚᱲ ᱵᱟᱹᱱᱩᱜ ᱠᱚᱣᱟ, ᱯᱷᱳᱱ ᱥᱟᱵ ᱦᱚᱲ ᱵᱟᱹᱱᱩᱜ ᱠᱚᱣᱟ᱾ ᱟᱨ ᱡᱚᱠᱷᱚᱱ ᱩᱱ ᱢᱟᱨᱟᱝ ᱢᱤᱫᱴᱮᱱ ᱠᱟᱹᱢᱤ ᱠᱟᱱᱟ, ᱛᱚ ᱟᱢᱟᱜ ᱢᱤᱫᱴᱮᱱ ᱯᱷᱳᱱ ᱥᱟᱵ ᱦᱚᱲ ᱵᱟᱢ ᱫᱚᱦᱚᱭ ᱜᱮᱭᱟ? ᱟᱹᱰᱤ ᱜᱟᱱ ᱯᱮᱥᱮᱱᱴ ᱠᱚ ᱯᱷᱳᱱ ᱫᱟᱲᱮᱭᱟᱜᱼᱟ᱾ ᱦᱮᱸ, ᱱᱚᱣᱟ ᱛᱚ ᱴᱷᱤᱠ᱾ ᱛᱟᱦᱚᱞᱮ, ᱦᱮᱞᱳ᱾ ᱦᱮᱸ᱾ ᱦᱮᱸ, ᱨᱚᱵᱤᱱ, ᱦᱮᱸ? ᱢᱮᱱᱫᱟᱹᱧ, ᱱᱩᱭ ᱜᱚᱢᱠᱮ ᱤᱭᱟᱹ ᱨᱮ, ᱜᱨᱩᱯ ᱨᱮ ᱢᱮᱱᱟᱭᱟ? ᱟᱵᱚ ᱱᱩᱭ ᱤᱭᱟᱹ, ᱠᱩᱱᱩ ᱵᱚᱭᱦᱟ? ᱵᱟᱝ, ᱵᱟᱝ, ᱵᱟᱝ᱾ ᱵᱟᱝ᱾ ᱤᱧ ᱱᱚᱣᱟ ᱱᱟᱢᱵᱟᱨ ᱜᱮᱛᱚ ᱵᱟᱹᱧ ᱵᱩᱡᱷᱟᱹᱣ ᱮᱫ ᱛᱟᱦᱮᱸᱫ ᱡᱮ ᱚᱠᱟ ᱱᱟᱢᱵᱟᱨ ᱛᱤᱧ ᱥᱮᱵᱷ ᱠᱟᱜ ᱛᱟᱦᱮᱸᱫ᱾ ᱚᱱᱟᱛᱮ ᱜᱨᱩᱯ ᱨᱮ ᱵᱟᱝ ᱫᱚᱦᱚ ᱦᱩᱭ ᱠᱟᱱᱟ᱾ ᱜᱨᱩᱯ ᱨᱮ ᱛᱟᱦᱮᱸ ᱞᱮᱠᱷᱟᱱ ᱟᱹᱰᱤ ᱟᱭᱢᱟ ᱜᱚᱢᱠᱮ, ᱟᱹᱰᱤ ᱟᱭᱢᱟ ᱠᱩᱠᱞᱤ ᱢᱮᱱᱟᱜ ᱦᱳᱭ, ᱦᱳᱭ, ᱟᱡ ᱵᱩᱡᱽ ᱫᱟᱲᱮᱭᱟᱜᱼᱟ᱾ ᱦᱳᱭ, ᱵᱩᱡᱽ ᱫᱟᱲᱮᱭᱟᱜᱼᱟ᱾ ᱵᱷᱚᱭᱮᱥ ᱪᱮᱴ ᱨᱮ ᱡᱚᱛᱚ ᱵᱚᱱ ᱨᱚᱯᱚᱲᱟ ᱟᱨ ᱠᱩᱠᱞᱤ ᱫᱚᱦᱚ ᱦᱚᱪᱚ᱾ ᱦᱮᱸ, ᱦᱮᱸ, ᱪᱮᱫᱟᱜ ᱵᱟᱝ? ᱥᱮ ᱟᱨᱚ ᱮᱴᱟᱜ ᱜᱚᱢᱠᱮ ᱠᱚ ᱟᱵᱚ ᱢᱟ ᱡᱚᱛᱚ ᱦᱚᱲ ᱵᱚᱱ ᱱᱮᱣᱛᱟᱭᱮᱫ ᱠᱚᱣᱟ ᱡᱮ ᱟᱯᱮᱭᱟᱜ ᱠᱟᱛᱷᱟ ᱫᱚᱦᱚᱭ ᱛᱟᱵᱚᱱ ᱯᱮ, ᱞᱟᱹᱯᱟᱹᱭ ᱛᱟᱵᱚᱱ ᱯᱮ, ᱟᱞᱮ ᱥᱟᱶᱛᱮ ᱮᱴᱠᱮᱴᱚᱬᱮ ᱵᱟᱹᱱᱩᱜᱼᱟ᱾ ᱦᱮᱸ, ᱠᱩᱱᱩ ᱜᱚᱢᱠᱮ᱾ ᱦᱮᱸ, ᱞᱟᱹᱭ ᱵᱮᱱ᱾ ᱢᱟᱱᱮ, ᱥᱟᱢᱟᱝ ᱨᱮᱫᱚ ᱦᱟᱸᱜ ᱠᱚᱭᱮᱠ ᱡᱚᱱ ᱜᱮ ᱢᱮᱱᱟᱜ ᱞᱮᱭᱟ, ᱢᱮᱱᱠᱷᱟᱱ ᱵᱮᱠᱜᱨᱟᱣᱩᱱᱰ ᱨᱮ ᱦᱟᱸᱜ ᱟᱹᱰᱤ ᱟᱭᱢᱟ ᱦᱚᱲ ᱟᱨ ᱟᱹᱰᱤ ᱱᱚᱞᱮᱡᱮᱵᱚᱞ ᱦᱚᱲ ᱢᱮᱱᱟᱜ ᱠᱚᱣᱟ ᱦᱟᱸᱜ᱾ ᱟᱹᱰᱤ ᱥᱟᱸᱜᱮ ᱜᱮᱭᱟᱞᱮ, ᱠᱳᱱᱳ ᱵᱚᱭᱦᱟ᱾ ᱟᱞᱮ ᱥᱟᱢᱟᱝ ᱨᱮ ᱡᱟᱦᱟᱸ ᱢᱮᱱᱟᱜ ᱞᱮᱭᱟ ᱪᱮ, ᱱᱩᱠᱩ ᱫᱚ ᱚᱱ ᱫᱟ ᱥᱯᱚᱴ ᱨᱮᱱ ᱦᱚᱲ ᱠᱟᱱᱟᱞᱮ᱾ ᱦᱮᱸ᱾ ᱢᱮᱱᱠᱷᱟᱱ ᱵᱮᱠᱜᱨᱟᱣᱩᱱᱰ ᱨᱮ ᱟᱨᱚ ᱟᱹᱰᱤ ᱦᱚᱲ ᱢᱮᱱᱟᱜ ᱠᱚ ᱛᱟᱞᱮᱭᱟ, ᱥᱮ ᱟᱨᱚ ᱟᱹᱰᱤ ᱦᱚᱲ ᱢᱮᱱᱟᱜ ᱠᱚᱣᱟ, ᱥᱮ ᱟᱨᱚ ᱟᱹᱰᱤ ᱨᱮᱥᱱᱟᱞ ᱠᱚ ᱢᱮᱱᱟᱜ ᱠᱚᱣᱟ᱾ ᱨᱮᱥᱱᱟᱞ ᱠᱚ ᱟᱞᱮ ᱠᱷᱚᱱ ᱟᱨᱚ ᱟᱹᱰᱤ ᱮᱰᱩᱠᱮᱴᱮᱰ ᱯᱟᱨᱥᱚᱱ ᱠᱚ ᱢᱮᱱᱟᱜ ᱠᱚᱣᱟ᱾ ᱦᱳᱭ, ᱦᱳᱭ, ᱦᱳᱭ᱾ ᱰᱚᱠᱴᱚᱨ ᱢᱮᱱᱟᱜ ᱠᱚᱣᱟ, ᱯᱨᱚᱯᱷᱮᱥᱚᱨ ᱢᱮᱱᱟᱜ ᱠᱚᱣᱟ, ᱴᱤᱪᱟᱨ ᱢᱮᱱᱟᱜ ᱟᱠᱟᱫ ᱠᱚᱣᱟ, ᱦᱮᱸ ᱥᱮ? ᱦᱮᱸ᱾ ᱦᱳᱭ᱾ ᱦᱮᱸ᱾ ᱰᱚᱠᱴᱚᱨ ᱢᱮᱱᱛᱮ ᱫᱚ ᱥᱟᱭᱠᱳᱞᱚᱡᱤᱥᱴ ᱢᱮᱱᱟᱜ ᱟᱠᱟᱫ ᱠᱚᱣᱟ, ᱟᱹᱰᱤ ᱱᱟᱯᱟᱭ ᱱᱟᱯᱟᱭ ᱥᱟᱭᱠᱳᱞᱚᱡᱤᱥᱴ, ᱡᱮᱱᱟᱨᱮᱞ ᱯᱷᱤᱡᱤᱥᱤᱭᱟᱱ, ᱦᱮᱸ, ᱡᱮᱱᱟᱨᱮᱞ ᱯᱷᱤᱡᱤᱥᱤᱭᱟᱱ ᱥᱮ ᱠᱷᱚᱱ ᱮᱦᱚᱵ ᱠᱟᱛᱮ᱾ ᱦᱮᱸ᱾ ᱥᱟᱭᱠᱳᱞᱚᱡᱤᱥᱴ, ᱦᱮᱸ᱾ ᱡᱚᱛᱚ ᱨᱚᱠᱚᱢ ᱠᱩᱠᱞᱤ ᱨᱮᱱᱟᱜ ᱛᱮᱞᱟ ᱚᱸᱰᱮ ᱵᱮᱱ ᱧᱟᱢᱟ, ᱯᱚᱞᱤᱴᱤᱠᱟᱞ, ᱡᱚᱛᱚ ᱚᱸᱰᱮ ᱠᱩᱠᱞᱤ ᱨᱮᱱᱟᱜ ᱛᱮᱞᱟ ᱧᱟᱢᱚᱜᱼᱟ᱾ ᱥᱳᱥᱟᱞ, ᱦᱮᱸ, ᱡᱚᱛᱚ ᱨᱚᱠᱚᱢ᱾ ᱟᱨ ᱚᱱᱟ ᱦᱚᱸ ᱮᱠᱫᱚᱢ ᱯᱨᱩᱯᱷ ᱥᱟᱶ ᱚᱸᱰᱮ ᱫᱚ ᱯᱨᱩᱯᱷ ᱮᱢ ᱜᱟᱱᱚᱜ ᱛᱟᱦᱮᱱᱟ ᱡᱮ ᱦᱮᱸ, ᱥᱚᱸᱜᱮ ᱥᱚᱝ ᱡᱟᱦᱟᱸ ᱠᱟᱛᱷᱟᱭ ᱨᱚᱲ ᱠᱮᱫᱟ, ᱚᱱᱟ ᱦᱳᱣᱟᱴᱥᱮᱯ ᱜᱨᱩᱯ ᱨᱮᱜᱮ ᱥᱚᱸᱜᱮ ᱥᱚᱝ ᱚᱱᱟ ᱯᱨᱩᱯᱷ ᱠᱩᱞ ᱦᱩᱭᱱᱟ᱾ ᱢᱟᱱᱮ ᱪᱮᱫ ᱞᱤᱧ ᱞᱟᱹᱭᱫᱟ, ᱡᱚᱛᱚ ᱥᱟᱱᱛᱟᱲ ᱜᱮ? ᱦᱮᱸ, ᱦᱮᱸ᱾ ᱦᱮᱸ, ᱦᱮᱸ᱾ ᱡᱚᱛᱚ ᱥᱟᱱᱛᱟᱲ᱾ ᱦᱮᱸ ᱛᱚ᱾ ᱛᱚ ᱥᱟᱱᱛᱟᱲ ᱵᱟᱠᱷᱨᱟ ᱜᱮ ᱠᱩᱠᱞᱤ ᱠᱚ ᱢᱮᱱᱟᱜᱼᱟ, ᱴᱷᱤᱠ ᱜᱮᱭᱟ᱾ ᱡᱟᱦᱟᱸ ᱛᱤᱱᱟᱹᱜ ᱠᱩᱠᱞᱤ ᱵᱮᱱ ᱫᱚᱦᱚ ᱫᱟᱲᱮᱭᱟᱜᱼᱟ᱾ ᱦᱮᱸ ᱛᱚ᱾ ᱮᱴᱠᱮᱴᱚᱬᱮ ᱵᱟᱹᱱᱩᱜᱼᱟ᱾ ᱟᱨ ᱡᱟᱦᱟᱸ ᱞᱮᱠᱟᱱᱟᱜ ᱜᱮ, ᱚᱸᱰᱮ ᱫᱚ ᱢᱟᱱᱟ ᱵᱟᱨᱚᱱ ᱵᱟᱹᱱᱩᱜᱼᱟ᱾ ᱚᱸᱰᱮ ᱟᱵᱮᱱ ᱵᱟᱵᱮᱱ ᱚᱸᱰᱮ ᱫᱚ ᱢᱟᱱᱟ ᱵᱟᱨᱚᱱ ᱵᱟᱹᱱᱩᱜᱼᱟ ᱡᱮ ᱠᱩᱠᱞᱤ ᱵᱟᱢ ᱫᱚᱦᱚ ᱫᱟᱲᱮᱭᱟᱜᱼᱟ᱾ ᱚᱸᱰᱮ ᱟᱹᱞᱤᱧ ᱜᱮ ᱢᱮᱠᱥᱤᱢᱟᱢ ᱠᱩᱠᱞᱤ ᱞᱤᱧ ᱫᱚᱦᱚᱭ ᱛᱟᱦᱮᱱᱟ᱾ ᱦᱮᱸ᱾ ᱟᱵᱮᱱ ᱞᱮᱠᱟ᱾ ᱦᱮᱸ ᱛᱚ᱾ ᱦᱮᱸ᱾ ᱟᱹᱰᱤ ᱜᱟᱱ ᱠᱩᱠᱞᱤ ᱟᱹᱞᱤᱧ ᱞᱤᱧ ᱫᱚᱦᱚᱭ ᱛᱟᱦᱮᱱᱟ᱾ ᱠᱟᱱᱟ ᱵᱟᱹᱵᱩ? ᱵᱤᱴᱤ? ᱦᱮᱸ? ᱜᱚᱝᱠᱮ, ᱛᱟᱦᱞᱮ ᱢᱤᱫᱴᱮᱡ ᱠᱟᱛᱷᱟ ᱞᱤᱧ ᱠᱩᱞᱤ ᱵᱮᱱᱟ᱾ ᱛᱟᱦᱞᱮ ᱤᱫᱤ ᱠᱮᱭᱟ᱾ ᱦᱮᱸ, ᱞᱟᱹᱭ ᱵᱮᱱ᱾ ᱟᱫᱚ ᱢᱤᱫᱴᱮᱱ ᱢᱟᱱᱮ ᱡᱟᱦᱟᱸᱴᱟᱜ ᱢᱤᱫᱴᱮᱱ ᱥᱤᱥᱴᱮᱢ ᱜᱮᱵᱚᱱ ᱵᱮᱱᱟᱣ ᱠᱮᱭᱟ, ᱦᱮᱸ ᱥᱮ, ᱚᱱᱟ ᱥᱤᱥᱴᱮᱢ ᱨᱮ ᱢᱤᱫᱴᱮᱱ ᱫᱚ ᱦᱮᱰ ᱫᱚ ᱛᱟᱦᱮᱱᱟ, ᱦᱮᱸ ᱥᱮ ᱵᱟᱝ? ᱦᱮᱸ, ᱟᱫᱚ ᱚᱱᱟ ᱥᱤᱥᱴᱮᱢ ᱨᱮ, ᱦᱮᱸ, ᱞᱟᱹᱭ ᱵᱮᱱ᱾ ᱦᱮᱰ ᱫᱚ ᱚᱠᱚᱭ ᱢᱮᱱᱟᱭ ᱛᱟᱵᱚᱱᱟ? ᱦᱮᱸ? ᱦᱮᱰ ᱵᱚᱞᱛᱮ ᱫᱚ? ᱟᱨ ᱜᱚᱝᱠᱮ, ᱚᱱᱠᱟ ᱦᱟᱸᱜ ᱥᱚᱝᱜᱚᱴᱷᱚᱱ ᱫᱚ ᱵᱟᱝ ᱠᱟᱱᱟ ᱥᱮ᱾ ᱚ᱾ ᱦᱮᱸ, ᱥᱚᱝᱜᱚᱴᱷᱚᱱ ᱫᱚ ᱵᱟᱝ ᱠᱟᱱᱟ᱾ ᱟᱹᱭᱩᱨ ᱞᱮᱠᱟ ᱛᱮᱫᱚ ᱟᱞᱮ ᱠᱚᱜᱮ ᱢᱮᱱᱟᱜ ᱞᱮᱭᱟ, ᱵᱟᱴ ᱱᱚᱣᱟ ᱫᱚ ᱟᱵᱚ ᱥᱟᱱᱛᱟᱲ ᱡᱟᱦᱟᱸ ᱛᱤᱱᱟᱹᱜ ᱨᱮᱥᱱᱟᱞ ᱢᱮᱱᱟᱜ ᱠᱚᱣᱟ᱾ ᱟᱹᱞᱤᱧ ᱫᱚ ᱢᱮᱱ ᱜᱟᱱᱚᱜᱼᱟ, ᱡᱚᱛᱚ ᱦᱚᱲ ᱡᱟᱦᱟᱸᱭ ᱜᱩᱴᱤ ᱮᱢ ᱟᱠᱟᱫ ᱠᱚᱣᱟᱭ, ᱦᱮᱸ, ᱚᱱᱟ ᱫᱚ ᱨᱚᱵᱤᱱ ᱜᱚᱝᱠᱮ ᱜᱮ᱾ ᱚ, ᱛᱚ ᱩᱱᱠᱤᱱ, ᱢᱟᱱᱮ ᱩᱱᱠᱤᱱᱟᱜ ᱩᱭᱦᱟᱹᱨ ᱜᱮ ᱟᱹᱰᱤ ᱪᱮᱦᱨᱟ ᱛᱟᱹᱠᱤᱱᱟ ᱛᱚ᱾ ᱦᱮᱸ᱾ ᱩᱱᱠᱤᱱ ᱡᱚᱛᱚ ᱠᱤᱪᱷᱩ ᱢᱮᱱᱴᱮᱱ ᱫᱟᱲᱮᱭᱟᱜᱼᱟ᱾ ᱱᱚᱛᱮ ᱠᱷᱚᱡ, ᱡᱮᱢᱚᱱ ᱧᱮᱞ ᱵᱮᱱ, ᱟᱹᱞᱤᱧ ᱥᱟᱶ ᱨᱚᱵᱤᱱ ᱜᱚᱝᱠᱮᱭᱟᱜ ᱩᱯᱨᱩᱢ ᱵᱟᱝ ᱛᱟᱦᱮᱸ ᱠᱟᱱᱟ᱾ ᱱᱚᱜᱼᱚᱭ ᱨᱤᱥᱮᱱᱴᱞᱤ ᱛᱤᱱᱟᱹᱜ ᱦᱩᱭᱱᱟ? ᱢᱤᱫ ᱵᱚᱪᱷᱚᱨ ᱦᱩᱭᱱᱟ ᱥᱮ, ᱨᱚᱵᱤᱱ ᱫᱟ? ᱦᱮᱸ, ᱢᱤᱫ ᱵᱚᱪᱷᱚᱨ ᱦᱩᱭᱱᱟ᱾ ᱪᱮᱫᱟᱜ ᱥᱮ ᱚᱱᱟ ᱞᱟᱦᱟ ᱨᱮ ᱟᱹᱞᱤᱧ ᱢᱤᱫᱴᱟᱝ ᱟᱞᱟᱫᱟ ᱨᱮᱥᱱᱟᱞ ᱩᱭᱦᱟᱹᱨ ᱞᱤᱧ ᱛᱟᱦᱮᱸ ᱠᱟᱱᱟ᱾ ᱟᱹᱞᱤᱧ ᱦᱚᱸ ᱨᱮᱥᱱᱟᱞ ᱩᱭᱦᱟᱹᱨ ᱜᱮᱞᱤᱧ ᱛᱟᱦᱮᱸ ᱠᱟᱱᱟ, ᱢᱮᱱᱠᱷᱟᱱ ᱟᱹᱞᱤᱧ ᱮᱠᱟᱭ ᱞᱤᱧ ᱵᱩᱡᱷᱟᱹᱣᱮᱫ ᱛᱟᱦᱮᱱᱟ᱾ ᱚᱱᱠᱟ ᱜᱮ ᱡᱚᱛᱚ ᱦᱚᱲ ᱡᱚᱛᱚ ᱨᱚᱠᱚᱢ ᱠᱚ ᱛᱟᱦᱮᱸ ᱠᱟᱱᱟ, ᱦᱟᱱᱛᱮ ᱱᱟᱛᱮ ᱪᱷᱤᱱᱱᱚ ᱵᱷᱤᱱᱱᱚ᱾ ᱛᱟᱨᱯᱚᱨ ᱳᱭ ᱨᱚᱵᱤᱱ ᱫᱟ ᱜᱮ ᱞᱟᱦᱟᱭᱮᱱᱟ, ᱛᱟᱦᱞᱮ ᱵᱟᱝ ᱥᱟᱦᱚᱥ ᱦᱮᱡ ᱮᱱᱟ ᱡᱮ ᱵᱟᱝ ᱢᱤᱫ ᱦᱚᱲ ᱢᱮᱱᱟᱭᱟ᱾ ᱞᱟᱦᱟ ᱛᱮᱫᱚ ᱠᱟᱹᱴᱤᱡ ᱵᱚᱛᱚᱨ ᱠᱚ ᱵᱩᱡᱷᱟᱹᱣᱮᱫ ᱛᱟᱦᱮᱸ ᱜᱮᱭᱟ, ᱪᱮᱫ ᱞᱮ ᱨᱚᱲᱟ, ᱪᱮᱫ ᱞᱮᱠᱟ ᱞᱮ ᱨᱚᱲᱟ, ᱨᱚᱲᱟᱞᱮ ᱥᱮ ᱵᱟᱞᱮ ᱨᱚᱲᱟ, ᱨᱚᱲ ᱞᱮᱠᱷᱟᱱ ᱪᱮᱫ ᱠᱚ ᱯᱨᱚᱵᱞᱮᱢ ᱦᱤᱡᱩᱜᱼᱟ᱾ ᱡᱚᱠᱷᱚᱱᱤᱧ ᱞᱟᱦᱟᱭᱮᱱᱟ, ᱛᱚ ᱩᱱᱠᱩ ᱠᱚ ᱵᱩᱡᱷᱟᱹᱣ ᱠᱮᱜᱼᱟ, ᱵᱟᱝ, ᱨᱚᱲ ᱜᱟᱱᱚᱜᱼᱟ᱾ ᱟᱞᱮ ᱢᱤᱫ ᱴᱷᱮᱱ ᱠᱟᱛᱮ ᱨᱮᱦᱚᱸ ᱟᱹᱰᱤ ᱫᱤᱱ ᱨᱚᱲ ᱞᱟᱹᱜᱤᱫ ᱵᱟᱝ ᱠᱚ ᱢᱚᱱᱮ ᱵᱟᱲᱟᱭᱮᱫ ᱛᱟᱦᱮᱸ, ᱡᱟᱜᱮ ᱰᱤᱥᱠᱟᱥᱚᱱ ᱦᱩᱭᱩᱜ ᱠᱟᱱ ᱛᱟᱦᱮᱱᱟ ᱯᱷᱳᱱ ᱛᱟᱞᱟ ᱛᱮᱜᱮ, ᱥᱴᱨᱤᱢ ᱛᱟᱞᱟ ᱛᱮᱜᱮ, ᱦᱮᱸ ᱥᱮ᱾ ᱮᱱᱛᱮ ᱨᱮᱦᱚᱸ ᱟᱹᱰᱤ ᱢᱟᱱᱮ ᱟᱹᱰᱤ ᱠᱚᱱᱴᱨᱳᱞ ᱠᱟᱛᱮ ᱨᱚᱲ ᱦᱩᱭᱩᱜ ᱠᱟᱱ ᱛᱟᱦᱮᱱᱟ, ᱪᱮᱫ ᱠᱚᱵᱚ ᱨᱚᱲᱟ, ᱪᱮᱫ ᱠᱚ ᱵᱟᱵᱚ ᱨᱚᱲᱟ᱾ ᱛᱟᱨᱯᱚᱨᱮ ᱡᱚᱠᱷᱚᱱ ᱱᱚᱝᱠᱟᱱᱟᱜ ᱞᱟᱦᱟ ᱦᱩᱭᱱᱟ, ᱩᱱ ᱨᱮᱫᱚ ᱢᱮᱱᱫᱟ, ᱟᱨ ᱵᱟᱵᱚ ᱠᱚᱱᱴᱨᱳᱞᱟ ᱱᱤᱛᱚᱜ ᱫᱚ᱾ ᱱᱤᱛᱚᱜ ᱫᱚ ᱨᱚᱲ ᱟᱵᱚ᱾ ᱟᱹᱰᱤ ᱠᱚᱱᱴᱨᱳᱞ ᱠᱟᱛᱮ ᱛᱟᱦᱮᱱ ᱦᱩᱭᱩᱜ ᱛᱟᱵᱚᱱᱟ ᱯᱳᱭᱞᱳ ᱫᱚ, ᱵᱟᱝ? ᱦᱮᱸ, ᱦᱮᱸ, ᱟᱹᱰᱤ ᱠᱚᱱᱴᱨᱳᱞ ᱠᱟᱛᱮ᱾ ᱟᱹᱞᱤᱧ ᱱᱚᱣᱟ ᱱᱮᱥᱱᱟᱞᱤᱴᱤ ᱵᱟᱨᱮᱛᱮ ᱵᱷᱤᱰᱤᱭᱳ ᱵᱮᱱᱟᱣ ᱠᱟᱛᱮ 1 ᱜᱷᱚᱱᱴᱟ ᱵᱷᱤᱛᱤᱨ ᱞᱤᱧ ᱵᱮᱱᱟᱣ ᱮᱫᱟᱞᱤᱧ ᱟᱨ ᱰᱤᱞᱤᱴ ᱮᱫ ᱛᱟᱦᱮᱱᱟᱞᱤᱧ᱾ ᱱᱚᱣᱟ ᱥᱟᱹᱨᱤ ᱠᱟᱛᱷᱟ ᱠᱟᱱᱟ, ᱪᱮᱫ ᱠᱚ ᱢᱮᱱᱟ ᱵᱷᱟᱞᱟ? ᱟᱞᱮ ᱟᱹᱰᱤ ᱠᱚᱱᱴᱨᱳᱞ ᱠᱟᱛᱮ, ᱛᱟᱨᱯᱚᱨ ᱢᱟᱱᱮ ᱢᱩᱪᱟᱹᱫ ᱨᱮ ᱢᱤᱫᱴᱮᱱ ᱵᱷᱤᱰᱤᱭᱳ ᱞᱤᱧ ᱵᱮᱱᱟᱣ ᱠᱮᱫᱟ ᱡᱮ ᱥᱟᱭᱮᱱᱥ ᱫᱚ ᱪᱮᱫ ᱠᱟᱱᱟ, ᱟᱨ ᱚᱱᱟ ᱨᱚᱵᱤᱱ ᱜᱚᱢᱠᱮ ᱧᱮᱞ ᱠᱮᱫᱟ ᱚᱱᱟ ᱵᱷᱤᱰᱤᱭᱳ᱾ ᱩᱱ ᱨᱮᱜᱮᱧ ᱵᱩᱡᱷᱟᱹᱣ ᱧᱟᱢ ᱠᱮᱫᱟ ᱡᱮ ᱟᱨᱮ, ᱟᱹᱰᱤ ᱛᱟᱜᱽᱲᱟ, ᱡᱟᱦᱟᱸ ᱠᱚ ᱤᱧ ᱵᱟᱹᱧ ᱩᱭᱦᱟᱹᱨ ᱛᱤᱭᱳᱜ ᱟᱠᱟᱫ, ᱚᱱᱟ ᱠᱚ ᱵᱷᱤᱰᱤᱭᱳ ᱨᱤᱧ ᱧᱟᱢ ᱠᱮᱜᱼᱟ ᱡᱮ ᱟᱪᱪᱷᱟ, ᱱᱚᱣᱟ ᱛᱚ ᱤᱧ ᱦᱚᱸ ᱵᱟᱹᱧ ᱩᱭᱦᱟᱹᱨ ᱛᱤᱭᱳᱜ ᱟᱠᱟᱫ᱾ ᱩᱱ ᱨᱮᱜᱮ ᱱᱩᱭ ᱥᱟᱶᱛᱮ ᱡᱳᱜᱟᱡᱳᱜᱽ ᱠᱚ ᱦᱩᱭᱱᱟ᱾ ᱛᱚ ᱵᱷᱟᱜᱮ ᱜᱮ᱾ ᱢᱟᱱᱮ ᱚᱠᱚᱭᱟᱜ ᱦᱟᱛᱟᱝ ᱨᱮ ᱪᱮᱫ ᱞᱮᱠᱟᱱᱟᱜ ᱩᱭᱦᱟᱹᱨ ᱜᱟᱹᱦᱤᱨ ᱦᱤᱡᱩᱜᱼᱟ ᱥᱮ, ᱱᱚᱣᱟ ᱫᱚ ᱥᱟᱹᱨᱤ ᱥᱟᱹᱨᱤᱧ ᱞᱟᱹᱭᱟ, ᱱᱚᱣᱟ ᱫᱚ ᱢᱟᱱᱮ ᱚᱱᱠᱟᱱᱟᱜ ᱡᱤᱱᱤᱥ ᱠᱟᱱᱟ, ᱡᱮᱢᱚᱱ ᱫᱚᱨᱭᱟ ᱧᱮᱞ ᱠᱟᱛᱮ ᱵᱟᱵᱚ ᱵᱩᱡᱷᱟᱹᱣ ᱫᱟᱲᱮᱭᱟᱜᱼᱟ ᱡᱮ ᱛᱤᱱᱟᱹᱜ ᱜᱟᱹᱦᱤᱨᱟ᱾ ᱦᱮᱸ ᱛᱚ᱾ ᱡᱟᱦᱟᱸ ᱛᱤᱱᱟᱹᱜ ᱨᱮᱥᱱᱟᱞ ᱫᱤᱥ ᱦᱩᱫᱤᱥ ᱢᱮᱱᱟᱜ ᱠᱚᱣᱟ, ᱱᱩᱠᱩᱣᱟᱜ ᱜᱟᱞᱢᱟᱨᱟᱣ ᱟᱸᱡᱚᱢ ᱢᱚᱛᱚᱡ ᱥᱮ ᱩᱱᱠᱩᱣᱟᱜ ᱢᱩᱴᱷᱟᱹᱱ ᱧᱮᱞ ᱢᱚᱛᱚᱡ ᱱᱚᱣᱟ ᱵᱟᱢ ᱦᱩᱫᱤᱥ ᱫᱟᱲᱮᱭᱟᱜᱼᱟ᱾ ᱟᱹᱰᱤ ᱜᱟᱱ ᱦᱚᱲ ᱢᱟ ᱤᱧᱟᱹᱜ ᱯᱷᱮᱥ ᱦᱚᱸᱠᱚ ᱤᱭᱟᱹ ᱠᱟᱜᱼᱟ, ᱴᱨᱳᱞ ᱟᱠᱟᱫ ᱠᱚ᱾ ᱦᱮᱸ, ᱦᱮᱸ᱾ ᱢᱟᱱᱮ ᱠᱟᱛᱷᱟ ᱦᱩᱭᱩᱜ ᱠᱟᱱᱟ ᱜᱚᱝᱠᱮ, ᱢᱟᱱᱮ ᱡᱟᱦᱟᱸᱭ ᱚᱱᱟ ᱢᱟ, ᱚᱱᱟ ᱤᱧᱟᱹᱜ ᱦᱮᱭᱟᱨ ᱥᱴᱟᱭᱤᱞ ᱫᱷᱟᱹᱨᱤᱡ ᱠᱚ ᱴᱨᱳᱞ ᱟᱠᱟᱫ ᱠᱚ᱾ ᱟᱨᱮ, ᱪᱮᱫ ᱞᱮᱠᱟ ᱯᱟᱜᱽᱞᱟ ᱞᱮᱠᱟᱢ ᱧᱮᱞᱚᱜ ᱠᱟᱱᱟ, ᱟᱢ ᱜᱮ ᱢᱟ ᱰᱟᱹᱱ ᱞᱮᱠᱟᱢ ᱧᱮᱞᱚᱜ ᱠᱟᱱᱟ᱾ ᱨᱚᱵᱤᱱ ᱫᱟ, ᱢᱮᱱᱫᱟᱹᱧ ᱡᱟᱦᱟᱸᱭ ᱜᱮ ᱟᱞᱮ ᱠᱚ ᱥᱟᱶ 1 ᱜᱷᱚᱱᱴᱟ, 2 ᱜᱷᱚᱱᱴᱟ ᱠᱚᱭᱮᱠ ᱫᱤᱱ ᱠᱚ ᱨᱚᱲ ᱤᱫᱤᱭᱟ ᱵᱟᱝ, ᱵᱤᱨᱳᱫᱷᱤ ᱠᱚ, ᱩᱱᱠᱩ ᱦᱚᱸᱠᱚ ᱯᱚᱨᱮᱛᱮ, ᱩᱱᱠᱩ ᱦᱚᱸ ᱵᱚᱦᱚᱜ ᱨᱮ ᱫᱚᱱᱫᱚ ᱪᱟᱞᱟᱜ, ᱪᱮᱫ ᱥᱟᱹᱨᱤᱱᱟᱜ ᱱᱚᱣᱟ ᱠᱟᱱᱟ ᱥᱮ ᱵᱟᱝ ᱠᱟᱱᱟ? ᱟᱨᱮ, ᱥᱩᱨ ᱫᱤᱱ ᱜᱮ, ᱥᱩᱨ ᱫᱤᱱ ᱜᱮ᱾ ᱱᱚᱜᱼᱚᱭ ᱵᱟᱨ ᱯᱮ ᱫᱤᱱ ᱵᱷᱤᱛᱟᱹᱨ ᱛᱮᱜᱮ ᱢᱤᱫᱴᱮᱱ ᱱᱚᱝᱠᱟᱱᱤᱡ ᱛᱟᱦᱮᱸ ᱞᱮᱱᱟᱭ, ᱤᱥᱟᱹᱭ ᱵᱟᱞᱟ ᱠᱟᱱᱟᱭ᱾ ᱧᱩᱛᱩᱢ ᱛᱟᱭ ᱪᱮᱫ? ᱢᱟᱭᱠᱮᱞ ᱦᱮᱢᱵᱨᱚᱢ ᱵᱟᱝ? ᱢᱟᱭᱠᱮᱞ ᱦᱮᱢᱵᱨᱚᱢ᱾ ᱦᱳᱭ, ᱟᱞᱮ ᱤᱫᱤ ᱠᱟᱛᱮ ᱟᱹᱰᱤ ᱵᱟᱹᱲᱤᱡ ᱵᱟᱹᱲᱤᱡ ᱨᱚᱲ ᱤᱫᱤ᱾ ᱦᱮᱸ, ᱨᱚᱲ ᱜᱮ ᱵᱟᱝ ᱯᱟᱱᱛᱮᱜ ᱠᱟᱱ ᱛᱟᱦᱮᱱᱟ᱾ ᱦᱮᱸ ᱥᱮ? ᱩᱱᱤ ᱦᱚᱲ ᱞᱟᱥᱴ ᱨᱮ ᱟᱡ ᱞᱟᱹᱭ ᱨᱮ ᱵᱟᱫᱽᱫᱷᱚᱭᱮᱱᱟ ᱡᱮ ᱫᱟᱫᱟ, ᱢᱟᱱᱮ ᱪᱮᱫ ᱞᱮᱠᱟᱧ ᱢᱮᱱᱟ, ᱢᱟᱱᱮ ᱮᱢᱚᱱ ᱤᱭᱟᱹᱭᱮᱱᱟᱭ, ᱟᱡ ᱚᱱᱟᱨᱮ ᱦᱮᱡ, ᱢᱟᱱᱮ ᱚᱱᱟ ᱠᱚ ᱠᱟᱛᱷᱟ ᱨᱮ ᱡᱟᱦᱟᱸ ᱨᱮ ᱵᱟᱝ ᱥᱟᱱᱛᱤᱜ ᱠᱟᱱ ᱛᱟᱦᱮᱱᱟ, ᱚᱱᱟ ᱠᱚ ᱮᱢᱚᱱ ᱟᱡ ᱴᱷᱮᱱ ᱟᱨ ᱠᱳᱱᱳ ᱨᱟᱥᱛᱟ ᱵᱟᱝ ᱛᱟᱦᱮᱸ ᱞᱮᱱᱟ᱾ ᱟᱞᱮ ᱱᱚᱝᱠᱟ ᱡᱟᱭᱜᱟ ᱨᱮᱞᱮ ᱟᱹᱜᱩ ᱠᱮᱫᱮᱭᱟ᱾ ᱟᱭᱟᱜ ᱜᱟᱞᱢᱟᱨᱟᱣ ᱛᱟᱞᱟ ᱛᱮᱜᱮ, ᱟᱭᱟᱜ ᱜᱟᱞᱢᱟᱨᱟᱣ ᱨᱮ ᱟᱡ ᱜᱮ ᱡᱟᱦᱟᱸ ᱪᱟᱞᱟᱣ ᱮᱱᱟ, ᱡᱷᱟᱹᱞᱤ ᱪᱟᱞᱟᱣ ᱮᱱᱟ, ᱟᱨ ᱟᱡ ᱛᱮᱜᱮ ᱦᱮᱡ ᱦᱩᱭᱮᱱ ᱛᱟᱭᱟ ᱚᱱᱟ ᱰᱟᱦᱟᱨ ᱛᱮᱜᱮ᱾ ᱟᱞᱮ ᱵᱟᱞᱮ ᱯᱮᱥᱟᱨ ᱫᱟᱲᱮᱭᱟᱜᱼᱟ᱾ ᱟᱞᱮ ᱢᱮᱛᱟᱭ ᱠᱟᱱᱟ, ᱟᱢ ᱡᱟᱜᱮ ᱨᱚᱲ ᱢᱮ, ᱨᱚᱲ ᱢᱮ, ᱟᱞᱮ ᱠᱳᱭ ᱯᱨᱚᱵᱞᱮᱢ ᱵᱟᱹᱱᱩᱜᱼᱟ᱾ ᱟᱢ ᱟᱞᱮ ᱤᱫᱤ ᱠᱟᱛᱮ ᱵᱟᱹᱲᱤᱡ ᱜᱮ ᱯᱨᱚᱪᱟᱨ ᱢᱮ ᱥᱮ, ᱮᱱᱛᱮ ᱨᱮᱦᱚᱸ ᱮᱯᱷᱮᱠᱴ ᱫᱚ ᱵᱟᱭ ᱧᱩᱨᱩᱜᱼᱟ ᱟᱞᱮᱭᱟᱜ᱾ ᱠᱤᱪᱷᱩ ᱵᱟᱨ ᱦᱚᱸ ᱨᱚᱲ ᱧᱩᱨᱩᱜᱼᱟ, ᱯᱷᱩᱴᱮᱞᱚᱜ ᱜᱮᱭᱟ᱾ ᱟᱢ ᱪᱮᱫ ᱮᱢ ᱢᱮᱱᱫᱟ, ᱡᱟᱦᱟᱸ ᱛᱤᱱᱟᱹᱜ ᱛᱮᱦᱮᱧ ᱠᱚᱱᱴᱨᱳᱵᱷᱟᱨᱥᱤ ᱨᱟᱠᱟᱵ ᱟᱠᱟᱱᱟ, ᱪᱮᱫ ᱩᱱᱠᱩ ᱨᱮᱱ ᱦᱚᱲ ᱟᱞᱮ ᱵᱟᱠᱚ ᱯᱷᱳᱱ ᱟᱞᱮ ᱠᱟᱱᱟ? ᱚᱱᱟ ᱞᱟᱹᱭ ᱢᱮ᱾ ᱩᱱᱠᱩ ᱦᱚᱲ ᱫᱷᱟᱹᱨᱤᱡ ᱠᱚ ᱥᱤᱠᱟᱹᱨᱮᱫ ᱠᱚ᱾ ᱦᱮᱸ ᱵᱟᱝ? ᱦᱮᱸ, ᱠᱩᱱᱩ ᱜᱚᱢᱠᱮ, ᱟᱨ ᱢᱤᱫᱴᱮᱡ ᱡᱩᱫᱤ ᱟᱸᱡᱚᱢ ᱟᱵᱮᱱ, ᱛᱟᱦᱚᱞᱮ ᱟᱵᱮᱱ ᱦᱚᱸᱵᱮᱱ ᱢᱮᱱᱟ, ᱱᱚᱣᱟ ᱦᱚᱸ ᱦᱩᱭ ᱫᱟᱲᱮᱭᱟᱜᱼᱟ᱾ ᱠᱤᱪᱷᱩ ᱦᱚᱲ ᱢᱮᱱᱟᱜ ᱠᱚᱣᱟ, ᱨᱚᱵᱤᱱ ᱜᱚᱢᱠᱮ ᱵᱷᱟᱜᱮ ᱵᱟᱰᱟᱭᱟ ᱡᱮ ᱵᱟᱦᱨᱮ ᱨᱮ ᱩᱱᱠᱩ ᱫᱷᱚᱨᱚᱢ ᱨᱮᱭᱟᱜ ᱠᱟᱛᱷᱟ ᱠᱚ ᱢᱮᱱᱟ᱾ ᱢᱮᱱᱠᱷᱟᱱ ᱵᱷᱤᱛᱤᱨ ᱨᱮ ᱨᱮᱥᱱᱟᱞ ᱠᱟᱱᱟ ᱠᱚ᱾ ᱱᱚᱝᱠᱟ ᱦᱚᱸ ᱦᱚᱲ ᱢᱮᱱᱟᱜ ᱠᱚᱣᱟ᱾ ᱦᱮᱸ᱾ ᱱᱚᱝᱠᱟ ᱦᱚᱸ ᱦᱚᱲ ᱢᱮᱱᱟᱜ ᱠᱚᱣᱟ᱾ ᱱᱚᱝᱠᱟ ᱥᱟᱶ ᱦᱚᱸ ᱜᱟᱞᱢᱟᱨᱟᱣ ᱦᱩᱭ ᱠᱟᱱᱟ, ᱩᱱᱠᱩ ᱥᱟᱶ ᱦᱚᱸ᱾ ᱦᱳᱭ, ᱦᱳᱭ᱾ ᱦᱮᱸ, ᱛᱚ ᱟᱫᱚ ᱯᱚᱨᱤᱥᱛᱷᱤᱛᱤ ᱠᱷᱟᱹᱛᱤᱨ ᱡᱚᱛᱚ ᱥᱮᱫ ᱛᱮᱜᱮ ᱠᱷᱟᱯ ᱢᱤᱞᱟᱹᱣ ᱦᱩᱭᱩᱜᱼᱟ᱾ ᱦᱮᱸ, ᱱᱚᱣᱟ ᱦᱩᱭᱩᱜ ᱠᱟᱱᱟ ᱠᱟᱛᱷᱟ᱾ ᱦᱮᱸ᱾ ᱱᱚᱣᱟ ᱦᱩᱭᱩᱜ ᱠᱟᱱᱟ ᱠᱟᱛᱷᱟ᱾ ᱡᱳᱨ ᱡᱚᱵᱚᱥᱛᱤ ᱫᱚ ᱪᱮᱫ ᱦᱚᱸ ᱥᱚᱢᱵᱷᱚᱵ ᱫᱚ ᱵᱟᱝ ᱠᱟᱱᱟ᱾ ᱠᱤᱪᱷᱩ ᱦᱚᱲ ᱫᱚ ᱟᱨᱦᱚᱸ ᱱᱚᱝᱠᱟ ᱢᱮᱱᱟᱜ ᱠᱟᱜ ᱠᱚᱣᱟ, ᱟᱞᱮ ᱡᱟᱦᱟᱸ ᱨᱮᱥᱱᱟᱞ ᱞᱮ ᱨᱚᱲ ᱮᱫᱟ, ᱨᱮᱥᱱᱟᱞ ᱨᱮ ᱦᱤᱡᱩᱜ ᱥᱟᱱᱟᱭᱮᱫ ᱠᱚᱣᱟ, ᱢᱮᱱᱠᱷᱟᱱ ᱩᱱᱠᱩ ᱱᱤᱛ ᱫᱷᱟᱹᱨᱤᱡ ᱛᱮ ᱵᱟᱠᱚ ᱮᱠᱥᱮᱯᱴ ᱫᱟᱲᱮᱭᱟᱜ ᱠᱟᱱᱟ ᱡᱮ ᱱᱚᱣᱟ ᱵᱚᱸᱜᱟ ᱵᱩᱨᱩ ᱡᱟᱦᱟᱸ ᱠᱩᱠᱞᱤ ᱨᱟᱠᱟᱵ ᱟᱠᱟᱱᱟ, ᱦᱮᱸ ᱥᱮ, ᱱᱚᱣᱟ ᱪᱮᱫ ᱞᱮᱠᱟ ᱨᱮᱞᱮ ᱦᱮᱡᱚᱜ ᱠᱟᱱᱟ ᱟᱞᱮᱭᱟᱜ ᱠᱟᱛᱷᱟ ᱞᱮᱠᱟᱛᱮ, ᱱᱚᱣᱟ ᱨᱮ ᱩᱱᱠᱩ ᱠᱚᱱᱯᱷᱤᱭᱩᱡᱽ ᱢᱮᱱᱟᱜ ᱟᱠᱟᱫ ᱠᱚᱣᱟ᱾ ᱟᱨ ᱱᱤᱛ ᱦᱚᱸᱠᱚ ᱞᱟᱹᱲᱦᱟᱹᱭ ᱠᱟᱱᱟ, ᱟᱠᱚ ᱛᱟᱞᱟ ᱨᱮᱜᱮ ᱢᱤᱫᱴᱮᱱ ᱞᱟᱹᱲᱦᱟᱹᱭ ᱥᱤᱨᱡᱟᱹᱣ ᱠᱟᱱᱟ ᱢᱚᱱᱮ ᱵᱷᱤᱛᱟᱹᱨ ᱨᱮ, ᱡᱮ ᱟᱞᱮ ᱟᱹᱰᱤ ᱢᱩᱥᱠᱤᱞ ᱟᱠᱟᱱᱟ ᱵᱚᱱ, ᱱᱩᱭ ᱢᱟ ᱱᱚᱝᱠᱟᱭ ᱞᱟᱹᱭᱮᱫᱼᱟ, ᱱᱩᱠᱩ ᱢᱟ ᱱᱚᱝᱠᱟ ᱠᱚ ᱞᱟᱹᱭᱮᱫᱼᱟ᱾ ᱦᱮᱸ, ᱢᱮᱱᱠᱷᱟᱱ ᱟᱞᱮ ᱢᱟ ᱵᱟᱱᱟᱨ ᱵᱟᱧᱪᱟᱣ ᱥᱟᱱᱟᱭᱮᱫ ᱞᱮᱭᱟ, ᱥᱟᱭᱮᱱᱥ ᱦᱚᱸ ᱟᱨ ᱦᱟᱱᱟ ᱦᱚᱸ᱾ ᱪᱮᱫ ᱞᱮᱠᱟ ᱠᱟᱛᱮ ᱞᱮ ᱵᱟᱧᱪᱟᱣᱟ? ᱮᱛᱚ ᱯᱨᱚᱵᱞᱮᱢ ᱨᱮᱠᱚ ᱧᱩᱨ ᱠᱟᱱᱟ ᱵᱟᱝ, ᱢᱟᱱᱮ ᱥᱚᱧᱡᱚᱭ ᱵᱩᱡᱽ ᱫᱟᱲᱮᱭᱟᱜ ᱠᱟᱱᱟ ᱟᱵᱚ ᱥᱩᱵᱷᱟᱥ ᱪᱚᱱᱫᱨᱚ ᱫᱟ ᱚᱱᱠᱟᱱ ᱠᱚ᱾ ᱦᱳᱭ, ᱟᱨ ᱱᱚᱣᱟ ᱫᱚ ᱠᱟᱱ ᱜᱮᱭᱟ, ᱱᱚᱣᱟ ᱫᱚ ᱦᱩᱭᱩᱜ ᱜᱮᱭᱟ, ᱮᱛᱚᱦᱚᱵ ᱨᱮ ᱦᱩᱭᱩᱜ ᱜᱮᱭᱟ ᱡᱚᱛᱚ ᱦᱚᱲᱟᱜ᱾ ᱦᱳᱭ, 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 ᱦᱳᱭ᱾ ᱱᱚᱣᱟ ᱜᱮ ᱦᱩᱭᱩᱜ ᱠᱟᱱᱟ ᱮᱛᱚᱦᱚᱵ᱾ ᱟᱨ ᱛᱤᱦᱤᱧ ᱩᱱᱠᱩ ᱧᱮᱞ ᱢᱮ ᱛᱤᱱᱟᱹᱜ ᱛᱟᱜᱽᱲᱟ ᱠᱚ ᱯᱨᱳᱜᱨᱮᱥ ᱟᱠᱟᱫᱼᱟ, ᱦᱮᱸ ᱥᱮ ᱵᱟᱝ? ᱡᱟᱦᱟᱸᱭ ᱱᱟᱥᱮᱭᱟᱜ ᱵᱚᱦᱚᱜ ᱞᱟᱜᱟᱣ ᱥᱮ, ᱟᱢ ᱤᱭᱟᱹᱣᱟᱜ ᱜᱮ ᱜᱟᱞᱢᱟᱨᱟᱣ ᱟᱸᱡᱚᱢᱮᱫ ᱛᱟᱦᱮᱸ ᱥᱮ, ᱱᱩᱭ ᱟᱵᱚ ᱥᱩᱨᱮᱱᱫᱨᱚ? ᱟᱨ ᱪᱤᱠᱟᱹᱭᱮᱱᱟᱭ ᱱᱤᱛᱚᱜ? ᱯᱨᱚᱯᱷᱮᱥᱚᱨ ᱠᱟᱱ ᱛᱟᱭᱟ, ᱯᱨᱚᱯᱷᱮᱥᱚᱨ ᱠᱟᱱ ᱛᱟᱭᱟ᱾ ᱟᱢ ᱚᱱᱟᱢ ᱢᱮᱱᱫᱟ, ᱛᱟᱨᱟᱥᱮ ᱢᱮᱱᱫᱟ ᱡᱮ ᱵᱟᱦᱟ